ᱱᱤᱭᱟᱹ ᱥᱮᱨᱢᱟ ᱨᱮᱱᱟᱜ ᱥᱟᱶᱛᱟ ᱟᱹᱨᱤ ᱜᱟᱭᱟᱱ ᱯᱚᱛᱚᱵ ᱰᱟᱺᱜᱩᱣᱟᱹ ᱵᱮᱲᱟ ᱨᱮ ᱠᱷᱟᱜ ᱠᱷᱟᱜ ᱵᱟᱯᱞᱟ ᱠᱟᱛᱮ ᱵᱷᱟᱠᱩᱢᱯᱷᱟ᱾ ᱰᱟᱺᱜᱩᱣᱟᱹ ᱵᱮᱲᱟ ᱨᱮ ᱠᱷᱟᱜ ᱠᱷᱟᱜ ᱵᱟᱯᱞᱟ ᱠᱟᱛᱮ ᱵᱷᱟᱠᱩᱢᱯᱷᱟ᱾ ᱢᱤᱫ ᱢᱚᱠᱟ ᱢᱚᱠᱟᱭ ᱢᱮ, ᱢᱤᱫ ᱵᱤᱛᱟᱹ ᱫᱚ ᱵᱤᱛᱟᱹᱭ ᱢᱮ᱾ ᱛᱟᱭᱚᱢ ᱢᱟᱲᱟᱝ ᱩᱭᱦᱟᱹᱨ ᱠᱟᱛᱮ ᱢᱟᱲᱟᱝ ᱥᱮᱱ ᱫᱚ ᱞᱟᱦᱟᱜ ᱢᱮ᱾ ᱛᱚᱵᱮᱭᱮᱱᱟ ᱟᱢᱟᱜ ᱫᱤᱥᱟᱹᱢ ᱫᱤᱥᱟᱹᱭᱟ᱾ ᱱᱤᱛ ᱱᱚᱜᱼᱚᱭ ᱱᱚᱝᱠᱟ, ᱫᱷᱤᱱᱟᱹᱝ ᱚᱠᱟ ᱞᱮᱠᱟ? ᱛᱟᱭᱚᱢ ᱢᱟᱲᱟᱝ ᱤᱲᱤᱡᱚᱜᱼᱟ ᱵᱟᱹᱛᱤ ᱥᱮᱸᱜᱮᱞ ᱞᱮᱠᱟ᱾ ᱢᱟᱱᱚᱥᱟᱭᱚ᱾ ᱱᱤᱛᱚᱜ ᱠᱟᱹᱦᱩ ᱛᱩᱠᱟᱹ ᱨᱮ ᱠᱩᱭᱞᱤ ᱦᱚᱯᱚᱱ ᱦᱚᱵᱚᱨ ᱦᱟᱨᱟ ᱞᱮᱠᱷᱟᱱ, ᱠᱚᱜ ᱮ ᱡᱚᱢᱟ ᱵᱟᱲᱮ, ᱠᱚᱜ ᱴᱷᱚᱱᱴᱟ ᱨᱮ ᱞᱚᱲᱮ᱾ ᱟᱨᱮ ᱥᱤᱢᱚᱞ ᱵᱮᱴᱟ᱾ ᱵᱟᱵᱟ᱾ ᱡᱤᱛᱟᱹ᱾ ᱵᱟᱸᱫᱟᱭ ᱢᱮᱥᱮ ᱛᱮ ᱠᱷᱟᱴᱟᱣ ᱛᱟᱢ ᱫᱟᱲᱮ, ᱡᱚᱢ ᱠᱷᱟᱱᱮᱢ ᱮᱠᱫᱚᱢ ᱵᱟᱲᱮ᱾ ᱴᱷᱤᱠ ᱜᱮ ᱢᱮᱱ ᱟᱠᱟᱫ ᱢᱟᱱᱚᱥ ᱵᱮᱴᱟ᱾ ᱵᱟᱵᱟ᱾ ᱢᱮᱱᱠᱷᱟᱱ ᱢᱟᱱᱚᱥ ᱵᱮᱴᱟ, ᱟᱢ ᱦᱚᱴᱟᱛ ᱜᱮ ᱠᱚᱞᱮᱡᱽ ᱠᱷᱚᱱᱮᱢ ᱦᱮᱡ ᱮᱱᱟ ᱪᱤᱠᱟᱹᱛᱮ? ᱵᱟᱵᱟ᱾ ᱯᱷᱳᱱ ᱦᱚᱸ ᱵᱟᱢ ᱯᱷᱳᱱ ᱞᱮᱜᱼᱟ, ᱥᱮ ᱪᱤᱴᱷᱤ ᱛᱮᱱᱟᱜ ᱦᱚᱸ ᱵᱟᱢ ᱵᱷᱮᱡᱟ ᱞᱮᱜᱼᱟ? ᱵᱟᱵᱟ, ᱞᱟᱹᱠᱛᱤ ᱯᱟᱲᱟᱣ ᱟᱠᱟᱱ ᱠᱷᱟᱹᱛᱤᱨ ᱛᱮᱜᱮ ᱦᱮᱡ ᱟᱠᱟᱱᱟ ᱵᱟᱵᱟ᱾ ᱵᱮᱴᱟ, ᱪᱮᱫ ᱞᱟᱹᱠᱛᱤ ᱯᱟᱲᱟᱣ ᱟᱠᱟᱱᱟ ᱵᱮᱴᱟ? ᱪᱮᱫ ᱞᱟᱹᱠᱛᱤ ᱯᱟᱲᱟᱣ ᱟᱠᱟᱱᱟ? ᱳᱭ ᱭᱳ, ᱞᱟᱹᱠᱛᱤ ᱯᱟᱲᱟᱣ ᱟᱠᱟᱱ ᱠᱷᱟᱹᱛᱤᱨ ᱜᱮ ᱦᱮᱡ ᱟᱠᱟᱱᱟ᱾ ᱚᱦᱚ, ᱢᱟᱨᱟᱝ ᱫᱚ ᱯᱟᱞᱮᱫ ᱴᱟᱠᱟ ᱯᱩᱭᱥᱟᱹ ᱜᱮ ᱚᱵᱷᱟᱵ ᱟᱠᱟᱱᱟᱭ, ᱚᱱᱟ ᱛᱮᱜᱮ ᱦᱮᱡ ᱜᱚᱫ ᱟᱠᱟᱱᱟᱭ ᱯᱟᱞᱮᱫ ᱫᱚ᱾ ᱦᱳᱭ ᱵᱟᱵᱟ, ᱞᱟᱹᱠᱛᱤ ᱡᱟᱹᱱᱤᱡ ᱜᱮ ᱦᱮᱡ ᱟᱠᱟᱱᱟ, ᱟᱨ ᱵᱟᱝᱠᱷᱟᱱ ᱫᱚ ᱵᱟᱹᱧ ᱦᱮᱡ ᱠᱚᱜᱼᱟ ᱦᱩᱱᱟᱹᱝ ᱵᱟᱵᱟ, ᱢᱚᱴᱮ ᱢᱚᱴᱮ ᱵᱟᱹᱧ ᱦᱮᱡ ᱠᱚᱜᱼᱟ ᱦᱩᱱᱟᱹᱝ᱾ ᱮᱱᱠᱷᱟᱱ ᱵᱮᱴᱟ, ᱪᱮᱫ ᱟᱫᱚ ᱚᱱᱟ ᱞᱟᱹᱠᱛᱤ ᱛᱟᱢ ᱫᱚ ᱞᱟᱹᱭ ᱢᱮ᱾ ᱵᱟᱵᱟ, ᱢᱟᱲᱟᱝ ᱪᱟᱸᱫᱚ ᱠᱚᱫᱚ ᱠᱷᱟᱹᱞᱤ ᱪᱟᱸᱫᱚ ᱯᱤᱪᱷᱤ ᱜᱮ ᱴᱟᱠᱟ ᱯᱩᱭᱥᱟᱹ ᱵᱤᱱ ᱵᱷᱮᱡᱟᱭ ᱛᱟᱦᱮᱸᱫ, ᱢᱮᱱᱠᱷᱟᱱ ᱱᱤᱭᱟᱹ ᱪᱟᱸᱫᱚ ᱢᱟ ᱢᱚᱴᱮ ᱢᱚᱴᱮ ᱴᱟᱠᱟ ᱯᱩᱭᱥᱟᱹ ᱜᱮ ᱵᱟᱵᱤᱱ ᱵᱷᱮᱡᱟ ᱞᱮᱜᱼᱟ᱾ ᱚᱱᱟ ᱠᱷᱟᱹᱛᱤᱨ ᱛᱮᱜᱮ ᱦᱤᱡᱩᱜ ᱛᱤᱧ ᱵᱚᱲᱦᱮᱭᱮᱱᱟ ᱵᱟᱵᱟ᱾ ᱢᱟᱱᱚᱥ ᱵᱮᱴᱟ, ᱢᱮᱱᱠᱷᱟᱱ ᱴᱟᱠᱟ ᱯᱩᱭᱥᱟᱹ ᱟᱢᱟᱜ ᱫᱤᱱᱟᱹᱢ ᱦᱤᱞᱳᱜ ᱜᱮ ᱴᱟᱠᱟ ᱴᱟᱠᱟ᱾ ᱵᱟᱵᱟ᱾ ᱢᱮᱱᱠᱷᱟᱱ ᱟᱢ ᱢᱟᱢ ᱵᱟᱰᱟᱭ ᱜᱮᱭᱟ ᱵᱮᱴᱟ, ᱟᱵᱚ ᱢᱟ ᱨᱮᱸᱜᱮᱡ ᱦᱚᱲ ᱠᱟᱱᱟ ᱵᱚᱱ᱾ ᱱᱩᱭ ᱟᱢ ᱟᱭᱳ ᱛᱟᱹᱞᱤᱧ, ᱱᱩᱭ ᱟᱢ ᱟᱭᱳ ᱛᱟᱹᱞᱤᱧ ᱫᱤᱱᱟᱹᱢ ᱦᱤᱞᱳᱜ ᱵᱟᱹᱫᱽ ᱠᱷᱮᱛ ᱠᱷᱟᱴᱟᱣ ᱠᱷᱟᱴᱟᱣ ᱛᱮ ᱵᱟᱵᱟ᱾ ᱟᱹᱞᱤᱧᱟᱜ ᱫᱮᱭᱟ ᱦᱟᱨᱛᱟ ᱠᱚ ᱡᱚᱛᱚ ᱡᱚᱢ ᱜᱤᱲᱟᱹᱣ ᱪᱟᱵᱟᱭᱮᱱᱟ ᱵᱮᱴᱟ᱾ ᱢᱮᱱᱠᱷᱟᱱ ᱟᱢ ᱚᱞᱚᱜ ᱯᱟᱲᱦᱟᱣ ᱞᱟᱹᱜᱤᱫ ᱫᱤᱱᱟᱹᱢ ᱦᱤᱞᱳᱜ ᱟᱢ ᱫᱚ ᱠᱚᱞᱮᱡᱽ ᱠᱷᱚᱱᱮᱢ ᱯᱷᱳᱱᱟ, "ᱵᱟᱵᱟ ᱴᱟᱠᱟ, ᱵᱟᱵᱟ ᱴᱟᱠᱟ", ᱚᱠᱟ ᱨᱮᱞᱤᱧ ᱧᱟᱢᱟ? ᱮᱱ ᱨᱮᱦᱚᱸ ᱵᱮᱴᱟ, ᱟᱢᱟᱜ ᱴᱟᱠᱟ ᱡᱚᱜᱟᱲ ᱞᱟᱹᱜᱤᱫ ᱮᱴᱟᱜ ᱦᱚᱲᱟᱜ ᱵᱟᱹᱫᱽ ᱠᱷᱮᱛ ᱠᱟᱹᱢᱤ ᱪᱟᱞᱟᱣ ᱛᱮ ᱟᱢ ᱴᱟᱠᱟ ᱮᱢᱚᱜ ᱫᱚᱞᱤᱧ ᱦᱤᱲᱤᱧ ᱜᱚᱫ ᱟᱠᱟᱫ ᱵᱮᱴᱟ᱾ ᱵᱟᱵᱟ᱾ ᱦᱳᱭ ᱵᱮᱴᱟ, ᱱᱚᱣᱟ ᱫᱚ ᱥᱟᱹᱨᱤ ᱠᱟᱛᱷᱟ ᱜᱮ᱾ ᱦᱳᱭ ᱭᱳ, ᱤᱧ ᱦᱚᱸ ᱴᱟᱠᱟ ᱞᱟᱹᱠᱛᱤ ᱨᱮ ᱯᱟᱲᱟᱣ ᱟᱠᱟᱱ ᱠᱷᱟᱹᱛᱤᱨ ᱛᱮᱜᱮᱧ ᱦᱮᱡ ᱟᱠᱟᱱᱟ᱾ ᱢᱮᱱᱫᱚ ᱭᱳ, ᱱᱤᱭᱟᱹ ᱫᱷᱟᱣ ᱮᱱᱩᱭᱟᱞ ᱯᱷᱟᱝᱥᱚᱱ ᱨᱤᱧ ᱛᱤᱸᱜᱩ ᱞᱮᱱ ᱛᱟᱦᱮᱸ ᱛᱚ, ᱚᱱᱟ ᱠᱷᱟᱹᱛᱤᱨ ᱛᱮ ᱡᱚᱴᱟᱣ ᱠᱚᱲᱟ ᱠᱚ ᱠᱟᱹᱴᱤᱡ ᱠᱚ ᱯᱷᱟᱭᱤᱱ ᱠᱤᱫᱤᱧᱟ᱾ ᱟᱨ ᱟᱹᱵᱤᱱ ᱦᱚᱸ ᱴᱟᱠᱟ ᱵᱟᱝ ᱵᱤᱱ ᱵᱷᱮᱡᱟ ᱞᱮᱜᱼᱟ, ᱚᱱᱟ ᱠᱷᱟᱹᱛᱤᱨ ᱛᱮ ᱦᱤᱡᱩᱜ ᱛᱤᱧ ᱵᱚᱲᱦᱮᱭᱮᱱᱟ ᱭᱳ, ᱚᱱᱟ ᱠᱷᱟᱹᱛᱤᱨ ᱛᱮ ᱦᱤᱡᱩᱜ ᱛᱤᱧ ᱵᱚᱲᱦᱮᱭᱮᱱᱟ᱾ ᱵᱮᱴᱟ, ᱱᱚᱣᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ᱾ ᱵᱟᱵᱟ᱾ ᱟᱢ ᱯᱷᱳᱱ ᱨᱮᱦᱚᱸᱢ ᱯᱷᱳᱱ ᱠᱮᱭᱟ, ᱟᱢ ᱥᱚᱡᱷᱮ ᱚᱲᱟᱜ ᱮᱢ ᱵᱚᱞᱚ ᱦᱮᱡ ᱩᱛᱟᱹᱨᱮᱱᱟ, ᱚᱱᱟᱜᱮ ᱠᱟᱹᱴᱤᱡ ᱟᱢᱟᱜ ᱟᱹᱰᱤ ᱜᱟᱱ ᱵᱟᱹᱲᱤᱡ ᱤᱧ ᱵᱩᱡᱷᱟᱹᱣ ᱠᱮᱜᱼᱟ᱾ ᱵᱟᱵᱟ᱾ ᱡᱟᱣ ᱫᱤᱱ ᱫᱚ ᱜᱟᱛᱮ ᱠᱚᱲᱟ ᱴᱷᱮᱱᱮᱢ ᱞᱟᱹᱭ ᱵᱷᱮᱡᱟᱭ ᱛᱟᱦᱮᱱ, ᱟᱨ ᱛᱮᱦᱮᱧ ᱠᱷᱟᱱ ᱫᱚ ᱟᱢ ᱚᱲᱟᱜ ᱮᱢ ᱦᱮᱡ ᱩᱛᱟᱹᱨᱮᱱᱟ᱾ ᱪᱮᱫ ᱩᱱᱟᱹᱜ ᱞᱟᱹᱠᱛᱤ ᱛᱟᱦᱮᱸ ᱠᱟᱱᱟ? ᱦᱳᱭ ᱵᱟᱵᱟ, ᱢᱮᱱᱫᱚ ᱞᱟᱹᱠᱛᱤ ᱫᱚ ᱱᱚᱣᱟ ᱠᱟᱱᱟ ᱵᱟᱵᱟ, ᱯᱷᱳᱱ ᱯᱷᱳᱱ ᱛᱤᱧ ᱞᱟᱸᱜᱟ ᱪᱟᱵᱟᱭᱮᱱᱟ᱾ ᱦᱩᱰᱤᱧ ᱵᱚᱠᱚᱧ ᱥᱤᱢᱟᱹ ᱴᱷᱮᱱᱤᱧ ᱯᱷᱳᱱ ᱵᱟᱲᱟ ᱠᱮᱜᱼᱟ, ᱱᱩᱭᱟᱜ ᱯᱷᱳᱱ ᱦᱚᱸ ᱠᱷᱟᱹᱞᱤ ᱵᱤᱡᱤ ᱵᱤᱡᱤ ᱜᱮ ᱞᱟᱹᱭ ᱠᱮᱜᱼᱟ᱾ ᱚᱱᱟ ᱠᱷᱟᱹᱛᱤᱨ ᱛᱮ ᱤᱧ ᱫᱚ ᱦᱤᱡᱩᱜ ᱛᱤᱧ ᱵᱚᱲᱦᱮᱭᱮᱱᱟ ᱵᱟᱵᱟ, ᱵᱟᱝᱠᱷᱟᱱ ᱫᱚ ᱢᱚᱴᱮ ᱢᱚᱴᱮ ᱵᱟᱹᱧ ᱦᱮᱡ ᱠᱚᱜᱼᱟ ᱦᱩᱱᱟᱹᱝ᱾ ᱟᱪᱪᱷᱟ, ᱢᱮᱱᱠᱷᱟᱱ ᱵᱮᱴᱟ, ᱚᱱᱟ ᱠᱟᱛᱷᱟ ᱢᱟᱧ ᱵᱩᱡᱷᱟᱹᱣ ᱠᱮᱫ ᱛᱟᱢᱟ᱾ ᱟᱢ ᱚᱞᱚᱜ ᱯᱟᱲᱦᱟᱣ ᱞᱟᱹᱜᱤᱫ ᱪᱮᱫ ᱞᱮᱠᱟ ᱠᱩᱨᱩᱢᱩᱴᱩ ᱪᱷᱩᱴᱟᱹᱣ ᱠᱟᱛᱮ ᱴᱟᱠᱟ ᱯᱩᱭᱥᱟᱹ ᱞᱤᱧ ᱮᱢᱟᱢ ᱠᱟᱱᱟ, ᱦᱟᱯᱮᱱ ᱫᱤᱱ ᱦᱤᱞᱳᱜ ᱨᱟᱹᱥᱠᱟᱹ ᱛᱮ ᱥᱮ ᱫᱩᱠ ᱛᱮ ᱵᱟᱢ ᱯᱷᱟᱸᱫᱟ ᱦᱚᱪᱚ ᱞᱤᱧᱟ ᱛᱚ? ᱵᱟᱝᱟ ᱵᱟᱵᱟ, ᱤᱧ ᱛᱮᱦᱮᱧ ᱠᱟᱛᱷᱟᱧ ᱮᱢᱟ ᱵᱤᱱ ᱠᱟᱱᱟ ᱵᱟᱵᱟ, ᱤᱧ ᱪᱮᱛᱟᱱ ᱨᱮ ᱩᱨᱤᱡ ᱯᱟᱹᱛᱭᱟᱹᱣ ᱫᱚᱦᱚᱭ ᱵᱤᱱ᱾ ᱤᱧ ᱛᱤᱥ ᱨᱮᱦᱚᱸ ᱢᱚᱴᱮ ᱢᱚᱴᱮ ᱵᱟᱹᱧ ᱨᱟᱜ ᱠᱟᱹᱭᱥᱟᱹ ᱦᱚᱪᱚ ᱵᱤᱱᱟ ᱵᱟᱵᱟ, ᱢᱚᱴᱮ ᱢᱚᱴᱮ ᱵᱟᱹᱧ ᱟᱹᱲᱤᱥ ᱠᱟᱹᱭᱥᱟᱹ ᱦᱚᱪᱚ ᱵᱤᱱᱟ᱾ ᱵᱮᱴᱟ᱾ ᱦᱳᱭ ᱵᱟᱵᱟ, ᱟᱹᱵᱤᱱ ᱫᱚᱵᱤᱱ ᱦᱩᱭᱩᱜ ᱠᱟᱱᱟ ᱤᱧ ᱨᱤᱱ ᱟᱭᱳ ᱵᱟᱵᱟ, ᱟᱨ ᱟᱹᱵᱤᱱ ᱫᱚᱵᱤᱱ ᱦᱩᱭᱩᱜ ᱠᱟᱱᱟ ᱵᱟᱵᱟ ᱤᱧ ᱨᱤᱱ ᱡᱟᱱᱟᱢ ᱟᱭᱳ ᱡᱟᱱᱟᱢ ᱵᱟᱵᱟ᱾ ᱚᱱᱟ ᱠᱷᱟᱹᱛᱤᱨ ᱫᱚ ᱢᱤᱫᱴᱮᱱ ᱠᱟᱛᱷᱟ ᱜᱤᱧ ᱢᱮᱱᱟ ᱵᱟᱵᱟ, ᱟᱹᱵᱤᱱ ᱫᱚ ᱛᱤᱥ ᱨᱮᱦᱚᱸ ᱢᱚᱱᱮ ᱡᱤᱣᱤ ᱨᱮ ᱛᱤᱥ ᱨᱮᱦᱚᱸ ᱟᱹᱲᱤᱥ ᱠᱟᱹᱭᱥᱟᱹ ᱵᱟᱹᱧ ᱮᱢᱟ ᱵᱤᱱᱟ ᱵᱟᱵᱟ᱾ ᱚᱱᱟ ᱠᱷᱟᱹᱛᱤᱨ ᱛᱮᱦᱮᱧ ᱟᱹᱵᱤᱱᱟᱜ ᱯᱟᱸᱡᱟ ᱯᱚᱨᱟᱭᱱᱤ ᱨᱤᱧ ᱜᱤᱰᱤ ᱜᱚᱰᱚ ᱠᱟᱱᱟ ᱵᱟᱵᱟ᱾ ᱛᱤᱥ ᱨᱮᱦᱚᱸ ᱟᱹᱵᱤᱱ ᱫᱚ ᱢᱚᱴᱮ ᱢᱚᱴᱮ ᱵᱟᱹᱧ ᱨᱟᱜ ᱦᱚᱪᱚ ᱵᱤᱱᱟ᱾ ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱱᱤᱨᱟᱹᱭᱟ, ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱱᱤᱨᱟᱹᱭᱟ᱾ ᱢᱟᱭᱟᱢ ᱦᱟᱹᱴᱤᱧ ᱵᱚᱭᱦᱟ ᱫᱩᱞᱟᱹᱲ ᱩᱱᱟᱹᱜ ᱠᱮᱴᱮᱡᱟ, ᱢᱟᱭᱟᱢ ᱦᱟᱹᱴᱤᱧ ᱵᱚᱭᱦᱟ ᱫᱩᱞᱟᱹᱲ ᱩᱱᱟᱹᱜ ᱠᱮᱴᱮᱡᱟ᱾ ᱛᱤᱱ ᱨᱮ ᱪᱚ ᱪᱮᱫ ᱛᱮ ᱪᱚ ᱢᱟ ᱫᱷᱩᱲᱤᱭᱮᱱᱟ, ᱛᱤᱱ ᱨᱮ ᱪᱚ ᱪᱮᱫ ᱛᱮ ᱪᱚ ᱢᱟ ᱫᱷᱩᱲᱤᱭᱮᱱᱟ᱾ ᱨᱟᱹᱜᱤ ᱩᱥᱟᱹᱫ ᱵᱟᱝ ᱵᱟᱹᱜᱤᱭᱟ, ᱫᱮᱞᱟ ᱥᱩᱨ ᱢᱮ᱾ ᱨᱟᱹᱜᱤ ᱟᱹᱲᱤᱥ ᱵᱟᱝ ᱵᱩᱜᱤᱭᱟ, ᱫᱮᱞᱟ ᱥᱩᱨ ᱢᱮ᱾ ᱵᱮᱴᱟ, ᱛᱮᱦᱮᱧ ᱪᱮᱫ ᱞᱮᱠᱟ ᱟᱵᱚᱱᱟᱜ ᱱᱟᱪᱟᱨ ᱜᱷᱟᱨᱚᱸᱡᱽ ᱨᱮ ᱨᱟᱹᱥᱠᱟᱹ ᱨᱮᱱᱟᱜ ᱠᱟᱛᱷᱟᱢ ᱨᱚᱲᱮᱜᱼᱟ, ᱦᱟᱯᱮᱱ ᱫᱤᱱ ᱦᱤᱞᱳᱜ ᱫᱩᱠ ᱛᱮ ᱟᱞᱚᱢ ᱯᱷᱟᱸᱫᱟ ᱦᱚᱪᱚ ᱞᱤᱧᱟ ᱵᱮᱴᱟ᱾ ᱱᱚᱣᱟ ᱴᱷᱮᱱ ᱟᱢ ᱤᱧ ᱵᱤᱥᱥᱟᱥ ᱯᱟᱹᱛᱭᱟᱹᱣ ᱢᱮᱱᱟᱜ ᱛᱤᱧᱟ᱾ ᱴᱷᱤᱠ ᱢᱮᱱᱟᱜᱼᱟ ᱵᱟᱵᱟ᱾ ᱦᱳᱭ ᱵᱮᱴᱟ, ᱟᱨ ᱛᱮᱦᱮᱧ ᱪᱮᱫ ᱞᱮᱠᱟ ᱢᱮᱱᱟᱜ ᱵᱚᱱᱟ, ᱚᱱᱠᱟ ᱜᱮᱵᱚᱱ ᱛᱟᱦᱮᱱᱟ ᱵᱮᱴᱟ᱾ ᱤᱧ ᱦᱚᱸ ᱛᱮᱦᱮᱧ ᱠᱟᱛᱷᱟᱧ ᱮᱢᱟᱵᱤᱱ ᱠᱟᱱᱟ ᱭᱳ ᱟᱨ ᱵᱟᱵᱟ, ᱟᱹᱵᱤᱱ ᱛᱤᱥ ᱨᱮᱦᱚᱸ ᱢᱚᱴᱮ ᱢᱚᱴᱮ ᱫᱩᱠ ᱠᱟᱹᱦᱤᱥ ᱵᱟᱹᱧ ᱮᱢᱟ ᱦᱟᱵᱤᱱᱟ ᱭᱳ, ᱢᱚᱴᱮ ᱢᱚᱴᱮ ᱫᱩᱠ ᱠᱟᱹᱦᱤᱥ ᱜᱮ ᱵᱟᱹᱧ ᱮᱢᱟ ᱦᱟᱵᱤᱱᱟ᱾ ᱭᱳ ᱟᱨ ᱵᱟᱵᱟ, ᱟᱹᱵᱤᱱ ᱜᱮ ᱯᱨᱟᱭ ᱟᱹᱞᱤᱧ ᱨᱤᱱ ᱵᱷᱤᱛ ᱵᱚᱸᱜᱟ ᱫᱚ᱾ ᱵᱮᱴᱟ᱾ ᱭᱳ, ᱵᱟᱵᱟ, ᱟᱹᱰᱤ ᱵᱚᱱ ᱵᱤᱞᱚᱢ ᱠᱟᱱᱟ᱾ ᱪᱚ, ᱫᱟᱫᱟ ᱠᱟᱹᱴᱤᱡ ᱟᱛᱨᱟ ᱜᱚᱫ ᱠᱟᱭ ᱞᱮᱜᱮ᱾ ᱦᱳᱭ ᱛᱚᱵᱮ, ᱪᱚᱞᱚ ᱟᱫᱚ, ᱚᱲᱟᱜ ᱥᱮᱱ ᱜᱮ ᱟᱢ ᱦᱚᱸ ᱵᱟᱥ ᱥᱴᱮᱱᱰ ᱫᱷᱟᱹᱵᱤᱡ ᱟᱛᱨᱟ ᱦᱚᱴᱚ ᱠᱟᱭᱟ᱾ ᱪᱚᱞᱚ ᱵᱟᱵᱟ, ᱪᱚᱞᱚ᱾ ଆରେ ଏ ସସ୍ମିତା, କାଇଁ ଏମିତି ହଉଛ କହିଲ ଦେଖି? ମାନସ, ଆଉ କେତେ ଦିନ ଏତେ ଲୁଚି ଛୁପିକି ଆମେ ପ୍ରେମ କରିବା ମାନସ? ଯଥା ଶୀଘ୍ର ପାରୁଛ ତୁମେ ମତେ ଗ୍ରହଣ କରି ନେଇଯାଅ ମାନସ, ତୁମ କଥା, ମୁଁ ତୁମ କଥା ବୁଝିପାରୁଛି ସସ୍ମିତା। ମାନସ। କିନ୍ତୁ କଣ କରିବି କହିଲ ଦେଖି? ମୁଁ ହଉଛି ଗୋଟେ ଆଦିବାସୀ ମଣିମାରିଆ ଘରର ପୁଅ, ଆଉ ତୁମେ ହଉଛ ଗୋଟେ ଓଡ଼ିଆ ଘର ଝିଅ। କିନ୍ତୁ କଣ ହେଲା? ସମାଜ ଆମକୁ ଗ୍ରହଣ କରିବ ତ? କାହିଁକି ଗ୍ରହଣ କରିବନି ମାନସ? ମାନସ, ମୁଁ ତୁମ ବିନା ମୁଁ ରହିପାରିବିନି ମାନସ। I love you Manas, I love you. Sasmita. ᱥᱩᱨᱛᱤ ᱦᱤᱡᱩᱜ ᱢᱮ ᱫᱮᱞᱟ, ᱳ ᱡᱩᱨᱤ ᱜᱚ, ᱱᱟᱥᱮ ᱫᱩᱞᱟᱹᱲᱤᱧ ᱢᱮᱥᱮ᱾ ᱟᱞᱚ ᱥᱮᱢ ᱡᱚᱴᱮᱫ ᱤᱧᱟ, ᱳ ᱜᱟᱛᱮ ᱜᱚ, ᱞᱟᱡᱟᱣ ᱡᱚᱢᱤᱧ ᱠᱟᱱᱟ᱾ ସସ୍ମିତା, ଆଜି ପାଇଁ ଏତିକି। ମାନସ। ପୁଣି ଆଉ ଥରେ ଦେଖା ହବ ଦିନ, ହେଁ? ମାନସ, ସତରେ ମାନସ। ବାଏ ସସ୍ମିତା, ବାଏ। ବାଏ ବାଏ। ᱮ ᱵᱟ, ᱭᱳ, ᱮ ᱚᱠᱟᱨᱮ ᱢᱮᱱᱟᱜ ᱵᱤᱱᱟ? ᱵᱟᱵᱟ, ᱟᱭᱳ, ᱮ ᱚᱠᱟᱨᱮ ᱢᱮᱱᱟᱜ ᱵᱤᱱᱟ? ᱦᱮᱡ ᱞᱮᱵᱤᱱ ᱥᱮ ᱫᱮᱞᱟ᱾ ᱵᱟᱵᱟ, ᱮ ᱵᱟᱵᱟ, ᱚᱠᱟᱨᱮ ᱢᱮᱱᱟᱜ ᱢᱮᱭᱟ? ᱦᱮᱡ ᱞᱮᱵᱤᱱ ᱫᱮᱞᱟ ᱥᱮ᱾ ᱵᱟᱵᱟ, ᱟᱨᱮ ᱦᱮᱡ ᱞᱮᱵᱤᱱ ᱫᱮᱞᱟ᱾ ᱦᱮ ᱥᱤᱢᱚᱞ ᱵᱮᱴᱟ᱾ ᱦᱚᱸ ᱵᱟᱵᱟ᱾ ᱪᱮᱫ ᱱᱚᱝᱠᱟ ᱫᱚᱢ ᱦᱚᱭᱮᱫ ᱛᱟᱦᱮᱱ? ᱟᱨᱮ, ᱟᱵᱚ ᱚᱱᱟ ᱵᱟᱲᱜᱮ ᱥᱮᱫ ᱨᱮ ᱤᱧ ᱠᱩᱸᱫᱽᱨᱤ ᱪᱷᱟᱰᱟᱣ ᱟᱠᱟᱱ ᱛᱟᱦᱮᱱ᱾ ᱠᱷᱟᱹᱞᱤ ᱟᱢᱟᱜ ᱠᱟᱨᱪᱟ ᱠᱤᱨᱪᱤ ᱦᱚᱦᱚ ᱨᱮᱜᱮᱢ ᱛᱟᱦᱮᱱᱟ᱾ ᱵᱟᱵᱟ᱾ ᱚᱠᱟᱨᱮ ᱪᱮᱫ ᱪᱤᱠᱟᱹ ᱦᱩᱭᱱᱟ ᱞᱟᱹᱭ ᱢᱮᱥᱮ? ᱵᱟᱵᱟ, ᱢᱟᱨᱟᱝ ᱫᱟ ᱪᱤᱴᱷᱤ ᱵᱷᱮᱡᱟ ᱟᱠᱟᱫ ᱵᱟᱵᱟ᱾ ᱦᱮᱸ? ᱪᱮᱫ, ᱢᱟᱱᱚᱥ ᱵᱮᱴᱟ? ᱪᱤᱴᱷᱤ ᱵᱷᱮᱡᱟ ᱟᱠᱟᱫ? ᱦᱳᱭ ᱵᱟᱵᱟ᱾ ᱢᱟᱥᱮ, ᱢᱟᱥᱮᱧ ᱧᱮᱞ ᱞᱮᱜᱮ᱾ ᱵᱟᱝᱟ, ᱵᱟᱝᱟ, ᱵᱩᱴᱟᱹ ᱵᱩᱴᱟᱹ ᱵᱟᱹᱧ ᱮᱢᱟᱢᱟ ᱵᱟᱵᱟ᱾ ᱟᱨᱮ, ᱤᱧᱤᱡ ᱢᱟᱨᱟᱝ ᱦᱚᱯᱚᱱ ᱢᱟᱱᱚᱥ ᱪᱤᱴᱷᱤ ᱵᱷᱮᱡᱟ ᱟᱠᱟᱫ, ᱤᱧ ᱵᱟᱹᱧ ᱧᱮᱞ ᱠᱷᱟᱱ ᱟᱫᱚ ᱚᱠᱚᱭ ᱧᱮᱞᱟ? ᱟᱨᱮ, ᱫᱮᱥᱮ ᱤᱢᱟᱹᱧ ᱢᱮ᱾ ᱚᱱᱟ ᱪᱤᱴᱷᱤ ᱨᱮ ᱪᱮᱫ ᱚᱞ ᱟᱠᱟᱫ, ᱤᱧ ᱢᱮᱫ ᱛᱮᱜᱮᱧ ᱧᱮᱞᱟ᱾ ᱭᱟ, ᱯᱟᱲᱦᱟᱣ ᱵᱟᱹᱧ ᱵᱟᱲᱟᱭ ᱨᱮᱦᱚᱸ ᱪᱤᱠᱟᱹ ᱠᱟᱱᱟ? ᱥᱟᱵ ᱠᱟᱛᱮ ᱨᱮᱦᱚᱸ ᱧᱮᱞ ᱠᱟᱛᱮ᱾ ᱵᱟᱵᱟ, ᱟᱢ ᱪᱮᱫ ᱧᱮᱞ ᱴᱷᱤᱠᱟᱹ ᱥᱮᱛᱟ? ᱚᱱᱟ ᱪᱤᱴᱷᱤᱢ ᱧᱮᱞ ᱫᱚ? ᱟᱨᱮ, ᱪᱤᱱᱦᱟᱹ ᱵᱟᱹᱧ ᱧᱮᱞᱟ᱾ ᱭᱟ, ᱥᱟᱵ ᱠᱟᱛᱮ ᱨᱮᱦᱚᱸᱧ ᱧᱮᱞᱟ ᱫᱮᱥᱮ᱾ ᱦᱮᱸ ᱵᱟ, ᱧᱮᱞ ᱢᱮ᱾ ᱮ, ᱢᱟᱱᱚᱥ ᱟᱭᱳ! ᱟᱨᱮ, ᱦᱤᱡᱩᱜ ᱢᱮᱥᱮ ᱫᱮᱞᱟ᱾ ᱟᱞᱟᱝᱤᱡ ᱢᱟᱨᱟᱝ ᱦᱚᱯᱚᱱ ᱪᱤᱴᱷᱤ ᱵᱷᱮᱡᱟ ᱟᱠᱟᱫ᱾ ᱪᱮᱫ ᱜᱚ, ᱪᱮᱫ ᱮᱢ ᱞᱟᱹᱭᱟ? ᱦᱮᱸ, ᱧᱮᱞ ᱢᱮ᱾ ᱟᱞᱟᱝᱤᱡ ᱢᱟᱨᱟᱝ ᱦᱚᱯᱚᱱ ᱢᱟᱱᱚᱥ ᱠᱚᱞᱮᱡᱽ ᱠᱷᱚᱱ ᱪᱤᱴᱷᱤ ᱵᱷᱮᱡᱟ ᱟᱠᱟᱫ᱾ ᱪᱮᱫ ᱚᱞ ᱢᱮᱱᱟᱜᱼᱟ ᱜᱚ? ᱪᱮᱫ ᱚᱞ ᱢᱮᱱᱟᱜᱼᱟ? ᱮ, ᱥᱤᱢᱟᱹᱞ ᱵᱮᱴᱟ, ᱪᱮᱫ ᱚᱞ ᱢᱮᱱᱟᱜᱼᱟ? ᱞᱟᱹᱭ ᱢᱮᱥᱮ, ᱚᱱᱟ ᱪᱤᱴᱷᱤ ᱨᱮ ᱪᱮᱫ ᱚᱞ ᱢᱮᱱᱟᱜᱼᱟ? ᱵᱟᱵᱟ, ᱱᱚᱣᱟ ᱪᱤᱴᱷᱤ ᱨᱮ ᱚᱞ ᱟᱠᱟᱱᱟ, ᱱᱩᱭ ᱰᱟᱠᱩ ᱯᱤᱭᱚᱱ ᱜᱤᱧ ᱯᱟᱲᱦᱟᱣ ᱦᱚᱪᱚ ᱞᱮᱫᱮᱭᱟ᱾ ᱵᱮᱴᱟ᱾ ᱱᱚᱣᱟ ᱪᱤᱴᱷᱤ ᱨᱮ ᱚᱞ ᱟᱠᱟᱱᱟ, ᱢᱟᱨᱟᱝ ᱫᱟᱫᱟ᱾ ᱪᱮᱫ ᱵᱮᱴᱟ? ᱟᱨᱮ, ᱪᱮᱫ ᱢᱟᱨᱟᱝ ᱫᱟᱫᱟᱢ ᱞᱟᱹᱭᱟ ᱛᱚ? ᱚᱠᱟᱨᱮ ᱪᱮᱫ ᱪᱤᱠᱟᱹ ᱟᱠᱟᱱᱟ? ᱞᱟᱹᱭ ᱢᱮ᱾ ᱪᱮᱫ ᱫᱚ? ᱵᱮᱴᱟ? ᱵᱟᱵᱟ, ᱢᱮᱱᱠᱷᱟᱱ ᱢᱟᱨᱟᱝ ᱫᱟᱫᱟ᱾ ᱵᱮᱴᱟ᱾ ᱟᱨᱮ, ᱥᱤᱢᱟᱹᱞᱮᱢ ᱞᱟᱹᱭ ᱜᱚᱫᱟ ᱥᱮ? ᱢᱟᱨᱟᱝ ᱫᱟᱫᱟ ᱵᱟᱹᱦᱩ ᱠᱟᱛᱮ ᱦᱤᱡᱩᱜ ᱠᱟᱱᱟ ᱵᱟᱵᱟ᱾ ᱪᱮᱫ ᱢᱟᱱᱚᱥ? ᱢᱟᱱᱚᱥ ᱵᱟᱹᱦᱩ ᱠᱟᱛᱮ ᱦᱤᱡᱩᱜ ᱠᱟᱱᱟᱭ? ᱱᱚᱣᱟ ᱫᱚ ᱛᱤᱥ ᱦᱚᱸ ᱵᱟᱝ ᱦᱩᱭ ᱠᱚᱜᱼᱟ᱾ ᱚᱠᱟ ᱞᱮᱠᱟᱭ ᱥᱟᱦᱚᱥ ᱠᱮᱜᱼᱟᱭ? ᱩᱱᱤ ᱫᱚ ᱥᱟᱺᱜᱤᱧ ᱫᱤᱥᱚᱢ ᱠᱚᱞᱮᱡᱽ ᱚᱞᱚᱜ ᱮ ᱪᱟᱞᱟᱣ ᱠᱟᱱᱟ ᱥᱮ? ᱩᱱᱤ ᱫᱚ ᱵᱟᱹᱦᱩ ᱵᱩᱞᱟᱹᱣ ᱮ ᱪᱟᱞᱟᱣ ᱠᱟᱱᱟ᱾ ᱚᱱᱟ ᱛᱮᱜᱮ ᱵᱟᱵᱟ, ᱵᱟᱹᱧ ᱞᱟᱹᱭ ᱟᱢᱟ ᱢᱮᱱᱛᱮ, ᱟᱢ ᱪᱮᱫ ᱞᱮᱠᱟᱢ ᱨᱟᱹᱜᱤᱜᱼᱟ? ᱵᱟᱝ᱾ ᱵᱟᱹᱧ ᱞᱟᱹᱭ ᱟᱢᱟ ᱢᱮᱱᱛᱮ᱾ ᱱᱚᱣᱟ ᱫᱚ ᱡᱚᱛᱚ ᱮᱲᱮ ᱠᱟᱛᱷᱟ ᱠᱟᱱᱟ᱾ ᱤᱧ ᱫᱚ ᱢᱚᱴᱷᱮ ᱢᱚᱴᱷᱮ ᱵᱟᱹᱧ ᱯᱟᱹᱛᱭᱟᱹᱜ ᱠᱟᱱᱟ᱾ ᱢᱚᱴᱷᱮ ᱢᱚᱴᱷᱮ ᱵᱟᱹᱧ ᱯᱟᱹᱛᱭᱟᱹᱜ ᱠᱟᱱᱟ᱾ ᱵᱟᱝᱟ ᱵᱟᱵᱟ, ᱥᱤᱢᱟᱹᱞ ᱵᱚᱠᱚ ᱡᱟᱦᱟᱸ ᱠᱟᱛᱷᱟᱭ ᱞᱟᱹᱭᱟ, ᱚᱱᱟ ᱠᱚᱫᱚ ᱡᱚᱛᱚ ᱥᱟᱹᱨᱤ ᱠᱟᱛᱷᱟ ᱟᱨ ᱴᱷᱤᱠ ᱠᱟᱛᱷᱟ ᱜᱮ ᱞᱟᱹᱭᱟ᱾ ᱵᱟᱵᱟ᱾ ᱱᱚᱣᱟ ᱡᱩᱫᱤ ᱥᱟᱹᱨᱤ ᱠᱟᱛᱷᱟ ᱦᱩᱭᱩᱜᱼᱟ, ᱛᱚᱵᱮ ᱟᱢ ᱦᱚᱸ ᱱᱤᱭᱟᱹ ᱴᱷᱤᱠᱟᱹ ᱫᱚᱦᱚ ᱠᱟᱜ ᱢᱮ᱾ ᱤᱧᱤᱧ ᱢᱟᱨᱟᱝ ᱦᱚᱯᱚᱱ ᱠᱟᱱ ᱨᱮᱦᱚᱸ, ᱱᱚᱣᱟ ᱜᱮ ᱤᱧᱟᱹᱜ ᱢᱩᱪᱟᱹᱫ ᱠᱟᱛᱷᱟ᱾ ᱵᱟᱵᱟ᱾ ᱱᱚᱣᱟ ᱚᱲᱟᱜ ᱨᱮᱜᱮ ᱟᱢᱟᱜ ᱴᱷᱟᱶ ᱜᱮ ᱵᱟᱹᱪᱩᱜᱼᱟ ᱛᱚ᱾ ᱵᱟᱵᱟ, ᱠᱷᱟᱹᱞᱤ ᱤᱱᱟᱹ ᱥᱩᱢᱩᱝ ᱫᱚ ᱵᱟᱝ ᱵᱟᱵᱟ, ᱤᱧ ᱫᱚ ᱛᱮᱦᱮᱧ ᱡᱟᱦᱟᱸᱭ ᱠᱩᱲᱤ ᱵᱟᱯᱞᱟ ᱠᱟᱛᱮᱧ ᱦᱮᱡ ᱟᱠᱟᱱᱟ, ᱱᱩᱭ ᱫᱚ ᱪᱷᱟᱹᱛᱤᱠ ᱠᱩᱲᱤ ᱠᱟᱱᱟᱭ ᱵᱟᱯᱞᱟ᱾ ᱱᱩᱭ ᱫᱚ, ᱱᱩᱭ ᱥᱟᱞᱟᱜ ᱛᱮ ᱤᱧ ᱫᱚ ᱢᱚᱱᱫᱤᱨ ᱨᱮ ᱵᱟᱯᱞᱟ ᱠᱟᱛᱮᱧ ᱦᱮᱡ ᱟᱠᱟᱱᱟ᱾ ᱱᱚᱣᱟ ᱫᱚ ᱛᱤᱥ ᱨᱮᱦᱚᱸ ᱵᱟᱝ ᱦᱩᱭ ᱫᱟᱲᱮᱭᱟᱜᱼᱟ, ᱛᱤᱥ ᱨᱮᱦᱚᱸ ᱵᱟᱝ ᱦᱩᱭ ᱫᱟᱲᱮᱭᱟᱜᱼᱟ᱾ ᱵᱟᱵᱟ! ᱟᱢ ᱛᱮᱦᱮᱧ ᱚᱠᱟ ᱞᱮᱠᱟᱨᱮ ᱱᱤᱥᱯᱚᱛᱤᱢ ᱦᱟᱛᱟᱣ ᱠᱮᱭᱟ? ᱱᱩᱭ ᱪᱷᱟᱹᱛᱤᱠ ᱠᱩᱲᱤ ᱢᱚᱱᱫᱤᱨ ᱨᱮ ᱵᱟᱯᱞᱟ ᱠᱟᱛᱮ ᱟᱢ ᱚᱲᱟᱜ ᱛᱮᱢ ᱟᱹᱜᱩ ᱫᱟᱲᱮᱭᱟᱜᱼᱟ? ᱢᱟᱱᱚᱥ, ᱵᱮᱥ ᱵᱮᱥ ᱛᱤᱧ ᱢᱮᱛᱟᱢ ᱠᱟᱱᱟ, ᱚᱠᱟ ᱦᱚᱨ ᱛᱮᱢ ᱥᱩᱛᱩᱜ ᱟᱹᱜᱩ ᱞᱮᱫᱮᱭᱟ, ᱚᱱᱟ ᱦᱚᱨ ᱛᱮᱜᱮ ᱱᱩᱭ ᱪᱷᱟᱹᱛᱤᱠ ᱠᱩᱲᱤ ᱫᱚ ᱤᱫᱤ ᱨᱩᱣᱟᱹᱲ ᱦᱚᱴᱚ ᱠᱟᱭ ᱢᱮ ᱞᱚᱜᱚᱱ᱾ ᱵᱟᱝ ᱵᱟᱵᱟ, ᱵᱟᱝ᱾ ᱟᱢᱟᱜ ᱠᱟᱛᱷᱟ ᱛᱮᱫᱚ ᱢᱚᱴᱟᱢᱩᱴᱤ ᱵᱟᱦᱨᱮ ᱛᱮᱫᱚ ᱵᱟᱹᱧ ᱤᱫᱤᱭᱮᱭᱟ᱾ ᱤᱧ ᱫᱚ ᱱᱚᱣᱟ ᱚᱲᱟᱜ ᱛᱮ ᱵᱟᱯᱞᱟ ᱠᱟᱛᱮᱧ ᱟᱹᱜᱩ ᱟᱠᱟᱫᱮᱭᱟ ᱢᱮᱱᱫᱚ, ᱱᱚᱣᱟ ᱚᱲᱟᱜ ᱨᱮᱜᱮ ᱞᱤᱧ ᱛᱟᱦᱮᱱᱟ ᱵᱟᱵᱟ, ᱱᱚᱣᱟ ᱚᱲᱟᱜ ᱨᱮᱜᱮ ᱞᱤᱧ ᱛᱟᱦᱮᱱᱟ᱾ ᱟᱞᱵᱟᱛ ᱤᱫᱤ ᱛᱮ ᱦᱩᱭᱩᱜᱼᱟ᱾ ᱵᱟᱵᱟ, ᱪᱮᱫᱟᱜ, ᱪᱮᱫ ᱠᱷᱟᱹᱛᱤᱨ ᱱᱩᱭ ᱠᱩᱲᱤ ᱤᱫᱤ ᱠᱟᱛᱮ ᱵᱟᱦᱨᱮ ᱛᱤᱧ ᱪᱟᱞᱟᱜᱼᱟ? ᱞᱟᱹᱭ ᱢᱮ ᱵᱟᱵᱟ, ᱞᱟᱹᱭ ᱢᱮ᱾ ᱟᱢᱟᱜ ᱪᱮᱫ ᱞᱮᱠᱟᱱ ᱠᱩᱥᱤ ᱨᱟᱹᱥᱠᱟᱹ ᱢᱮᱱᱟᱜᱼᱟ, ᱤᱧᱟᱹᱜ ᱦᱚᱸ ᱦᱚᱯᱚᱱ ᱪᱮᱛᱟᱱ ᱨᱮ ᱠᱩᱥᱤ ᱨᱟᱹᱥᱠᱟᱹ ᱢᱮᱱᱟᱜᱼᱟ᱾ ᱵᱟᱵᱟ᱾ ᱚᱱᱟᱛᱤᱧ ᱢᱮᱛᱟᱢ ᱠᱟᱱᱟ, ᱱᱩᱭ ᱪᱷᱟᱹᱛᱤᱠ ᱠᱩᱲᱤ ᱫᱚ ᱚᱲᱟᱜ ᱨᱮᱫᱚ ᱵᱟᱭ ᱠᱟᱹᱢᱤ ᱫᱟᱲᱮᱭᱟᱜᱼᱟ᱾ ᱞᱚᱜᱚᱱ ᱤᱫᱤ ᱨᱩᱣᱟᱹᱲ ᱢᱮ᱾ ᱢᱚᱴᱷᱮ ᱢᱚᱴᱷᱮ ᱵᱮᱥ ᱜᱮ ᱵᱟᱹᱧ ᱵᱩᱡᱷᱟᱹᱣ᱾ ᱦᱳᱭ ᱵᱟᱵᱟ, ᱩᱱᱤ ᱚᱲᱟᱜ ᱠᱷᱚᱱ ᱤᱫᱤ ᱦᱚᱴᱚ ᱠᱟᱭ ᱢᱮ᱾ ᱯᱟᱹᱦᱤᱞ ᱦᱟᱯᱲᱟᱢ ᱠᱷᱚᱱᱟᱜ ᱜᱮ ᱱᱚᱣᱟ ᱫᱚ ᱟᱵᱚᱣᱟᱜ ᱪᱚᱞ ᱵᱟᱹᱱᱩᱜᱼᱟ᱾ ᱪᱷᱟᱹᱛᱤᱠ ᱠᱩᱲᱤ ᱫᱚ ᱱᱚᱣᱟ ᱚᱲᱟᱜ ᱨᱮᱫᱚ ᱢᱤᱫ ᱵᱮᱲᱟ ᱦᱚᱸ ᱵᱟᱭ ᱥᱚᱵᱷᱟᱜᱼᱟ᱾ ᱭᱳ, ᱟᱢ ᱦᱚᱸ ᱢᱩᱪᱟᱹᱫ ᱨᱮ ᱱᱚᱣᱟ ᱠᱟᱛᱷᱟᱢ ᱞᱟᱹᱭ ᱠᱮᱭᱟ ᱭᱳ? ᱦᱳᱭ ᱵᱮᱴᱟ᱾ ᱟᱢ ᱦᱚᱸ ᱢᱩᱪᱟᱹᱫ ᱨᱮ ᱱᱚᱣᱟ ᱠᱟᱛᱷᱟᱢ ᱞᱟᱹᱭ ᱠᱮᱭᱟ? ᱴᱷᱤᱠ ᱜᱮᱭᱟ ᱭᱳ, ᱢᱮᱱᱠᱷᱟᱱ ᱢᱤᱫᱴᱟᱝ ᱠᱟᱛᱷᱟᱧ ᱠᱩᱞᱤ ᱵᱤᱱᱟ ᱭᱳ᱾ ᱟᱨ ᱵᱟᱵᱟ᱾ ᱵᱮᱴᱟ᱾ ᱮ ᱭᱳ, ᱪᱷᱟᱹᱛᱤᱠ ᱠᱩᱲᱤ ᱫᱚ ᱪᱮᱫ ᱠᱩᱲᱤ ᱨᱮᱠᱚ ᱵᱟᱝ ᱠᱟᱱᱟ? ᱥᱮ ᱪᱷᱟᱹᱛᱤᱠ ᱠᱩᱲᱤᱭᱟᱜ ᱦᱚᱲᱢᱚ ᱨᱮ ᱪᱮᱫ ᱯᱩᱸᱰ ᱢᱟᱭᱟᱢ ᱞᱤᱸᱡᱤᱜ ᱠᱟᱱᱟ? ᱥᱮ ᱪᱷᱟᱹᱛᱤᱠ ᱠᱩᱲᱤ ᱫᱚ ᱪᱮᱫ ᱯᱩᱸᱰ ᱫᱚ ᱵᱟᱠᱚ ᱫᱟᱠᱟᱭᱟ, ᱦᱮᱸᱫᱮ ᱜᱮᱠᱚ ᱫᱟᱠᱟᱭᱟ? ᱮ ᱢᱟᱱᱩᱥ ᱵᱮᱴᱟ, ᱟᱢ ᱫᱚ ᱵᱟᱢ ᱵᱟᱲᱟᱭᱟ ᱵᱮᱴᱟ᱾ ᱪᱷᱟᱹᱛᱤᱠ ᱠᱩᱲᱤ ᱟᱵᱚ ᱚᱲᱟᱜ ᱵᱷᱤᱛᱤᱨ ᱠᱚ ᱵᱚᱞᱚ ᱞᱮᱱᱠᱷᱟᱱ, ᱫᱟᱠᱟ ᱴᱩᱠᱩᱡ ᱪᱮᱞᱟᱝ ᱪᱩᱞᱦᱟᱹ ᱠᱚ ᱡᱚᱴᱮᱫ ᱞᱮᱠᱷᱟᱱ, ᱟᱵᱚ ᱚᱲᱟᱜ ᱪᱷᱩᱭᱛᱟ, ᱟᱵᱚ ᱚᱲᱟᱜ ᱨᱤᱱ ᱵᱚᱸᱜᱟ ᱵᱩᱨᱩ ᱡᱚᱛᱚ ᱠᱚ ᱪᱷᱩᱭᱛᱟ᱾ ᱡᱮᱛᱮ ᱛᱤᱱᱟᱹᱜ ᱵᱚᱸᱜᱟ ᱵᱩᱨᱩ ᱵᱷᱟᱜᱟᱣ ᱨᱮᱦᱚᱸ ᱵᱮᱴᱟ, ᱵᱚᱸᱜᱟ ᱵᱩᱨᱩ ᱟᱵᱚᱣᱟᱜ ᱱᱮᱦᱚᱨ ᱡᱚᱦᱟᱨ ᱢᱚᱴᱮ ᱢᱚᱴᱮ ᱵᱟᱝ ᱠᱚ ᱟᱛᱟᱝ ᱵᱟᱛᱟᱣᱟ᱾ ᱵᱟᱵᱟ, ᱟᱢᱟᱜ ᱢᱚᱪᱟ ᱨᱮ ᱠᱷᱟᱹᱞᱤ ᱢᱤᱫᱴᱟᱝ ᱠᱟᱛᱷᱟ ᱜᱮ ᱟᱸᱡᱚᱢᱮᱜᱼᱟ ᱵᱟᱵᱟ᱾ ᱮᱱᱟᱝ ᱠᱷᱚᱱ ᱟᱢᱟᱜ ᱢᱚᱪᱟ ᱨᱮ ᱢᱤᱫᱴᱟᱝ ᱠᱟᱛᱷᱟ ᱜᱮ ᱟᱸᱡᱚᱢᱮᱜᱼᱟ᱾ ᱪᱷᱩᱭᱛᱟ ᱪᱷᱩᱛᱠᱟᱹ, ᱪᱷᱩᱭᱛᱟ ᱪᱷᱩᱛᱠᱟᱹ᱾ ᱢᱮᱱᱠᱷᱟᱱ ᱤᱧ ᱫᱚ ᱢᱤᱫᱴᱟᱝ ᱠᱟᱛᱷᱟ ᱜᱤᱧ ᱢᱮᱱᱟ ᱵᱟᱵᱟ, ᱤᱧ ᱛᱮᱦᱮᱧ ᱪᱷᱟᱹᱛᱤᱠ ᱠᱩᱲᱤ ᱵᱟᱯᱞᱟ ᱠᱟᱛᱮᱧ ᱦᱮᱡ ᱮᱱ ᱫᱚ, ᱚᱠᱟᱨᱮ ᱪᱮᱫ ᱤᱧ ᱚᱱᱱᱟᱭ ᱠᱮᱭᱟ ᱵᱟᱵᱟ? ᱚᱠᱟᱨᱮ ᱪᱮᱫ ᱤᱧ ᱜᱟᱹᱞᱛᱤ ᱠᱮᱭᱟ? ᱵᱮᱴᱟ, ᱚᱱᱟᱛᱤᱧ ᱢᱮᱛᱟᱢ ᱠᱟᱱᱟ, ᱱᱩᱭ ᱪᱷᱟᱹᱛᱤᱠ ᱠᱩᱲᱤ ᱫᱚ ᱤᱫᱤ ᱦᱚᱴᱚ ᱠᱟᱭ ᱵᱮᱴᱟ᱾ ᱚᱱᱟ ᱢᱟᱨᱟᱝ ᱚᱲᱟᱜ ᱜᱟᱱᱟᱲᱤ ᱫᱚ ᱵᱟᱝᱟ ᱭᱳ, ᱵᱟᱝᱟ᱾ ᱚᱱᱟ ᱠᱟᱛᱷᱟ ᱫᱚ ᱢᱚᱴᱮ ᱢᱚᱴᱮ ᱟᱞᱚᱢ ᱞᱟᱹᱭᱟ ᱭᱳ᱾ ᱚᱱᱠᱟᱱ ᱠᱟᱛᱷᱟ ᱫᱚ ᱢᱚᱴᱮ ᱢᱚᱴᱮ ᱟᱞᱚᱢ ᱞᱟᱹᱭᱟ᱾ ᱤᱧ ᱛᱮᱦᱮᱧ ᱱᱩᱭ ᱵᱟᱹᱦᱩ ᱵᱟᱯᱞᱟ ᱠᱟᱛᱮᱧ ᱦᱮᱡ ᱟᱠᱟᱱᱟ ᱢᱟᱱᱮ ᱫᱚ, ᱤᱧ ᱫᱚ ᱱᱚᱣᱟ ᱚᱲᱟᱜ ᱨᱮᱜᱮᱧ ᱛᱟᱦᱮᱱᱟ ᱭᱳ, ᱱᱚᱣᱟ ᱚᱲᱟᱜ ᱨᱮᱜᱮᱧ ᱛᱟᱦᱮᱱᱟ᱾ ᱢᱮᱛᱟᱢ ᱠᱟᱹᱱᱟᱹᱧ ᱢᱟᱱᱚᱥ᱾ ᱤᱫᱤ ᱦᱚᱴᱚ ᱠᱟᱭ ᱢᱮ᱾ ᱛᱤᱱᱟᱹᱜ ᱞᱚᱜᱚᱱᱮᱢ ᱫᱟᱲᱮᱭᱟᱜ ᱠᱟᱱᱟ, ᱞᱚᱜᱚᱱ ᱪᱟᱞᱟᱣ ᱦᱚᱫᱚᱜ ᱢᱮ᱾ ᱱᱚᱣᱟ ᱚᱲᱟᱜ ᱨᱮ ᱴᱷᱟᱶ ᱜᱮ ᱵᱟᱹᱪᱩᱜ ᱟᱠᱟᱫ᱾ ᱴᱷᱤᱠ ᱢᱮᱱᱟᱜᱼᱟ ᱵᱟᱵᱟ᱾ ᱡᱚᱠᱷᱚᱱ ᱤᱧ ᱨᱮᱱ ᱡᱟᱱᱟᱢ ᱟᱭᱳ ᱡᱟᱱᱟᱢ ᱵᱟᱵᱟ ᱦᱩᱭ ᱠᱟᱛᱮ ᱟᱹᱵᱤᱱ ᱥᱟᱨᱟ ᱵᱮᱲᱟ ᱵᱤᱱ ᱢᱮᱛᱟᱹᱧ ᱠᱟᱱᱟ ᱱᱚᱣᱟ ᱚᱲᱟᱜ ᱠᱷᱚᱱ ᱪᱟᱞᱟᱣ ᱡᱚᱜᱟᱜ ᱠᱟᱛᱷᱟ, ᱟᱫᱚ ᱪᱮᱫᱟᱜ ᱤᱧ ᱛᱟᱦᱮᱱᱟ ᱱᱚᱣᱟ ᱚᱲᱟᱜ ᱨᱮᱫᱚ? ᱤᱧ ᱛᱮᱜᱮ ᱱᱚᱣᱟ ᱚᱲᱟᱜ ᱠᱷᱚᱱᱤᱧ ᱩᱰᱩᱠ ᱪᱟᱞᱟᱣ ᱡᱚᱜᱟᱜᱼᱟ ᱵᱟᱵᱟ᱾ ᱛᱚᱵᱮ ᱩᱰᱩᱠ ᱪᱟᱞᱟᱣ ᱢᱟᱲᱟᱝ ᱨᱮ ᱢᱤᱫᱴᱟᱝ ᱠᱟᱛᱷᱟᱧ ᱡᱚᱦᱟᱨ ᱠᱟᱛᱮᱧ ᱱᱮᱦᱚᱨ ᱟᱹᱵᱤᱱ ᱠᱟᱱᱟ ᱭᱳ ᱟᱨ ᱵᱟᱵᱟ᱾ ᱛᱮᱦᱮᱧ ᱠᱷᱚᱱ ᱢᱚᱱᱮ ᱵᱤᱱ, ᱱᱩᱭ ᱟᱹᱵᱤᱱᱤᱡ ᱡᱟᱱᱟᱢ ᱦᱚᱯᱚᱱ ᱢᱟᱱᱚᱥ ᱫᱚ ᱜᱚᱡ ᱥᱟᱹᱨᱤ ᱟᱠᱟᱱᱟ᱾ ᱮ ᱵᱮᱴᱟ, ᱟᱢ ᱱᱚᱣᱟ ᱠᱟᱛᱷᱟ ᱢᱮᱱ ᱫᱟᱲᱮᱭᱟᱜ ᱠᱟᱱᱟ ᱵᱮᱴᱟ? ᱪᱮᱫ ᱱᱚᱣᱟ ᱠᱟᱛᱷᱟ ᱟᱢᱮᱢ ᱨᱚᱲ ᱫᱟᱲᱮᱭᱟᱜ ᱠᱟᱱᱟ? ᱢᱮᱱᱠᱷᱟᱱ ᱵᱮᱴᱟ, ᱛᱤᱱᱟᱹᱜ ᱥᱚᱱᱮ ᱥᱨᱚᱫᱷᱟ ᱛᱮᱞᱤᱧ ᱦᱟᱨᱟ ᱵᱩᱨᱩ ᱞᱮᱫ ᱢᱮᱭᱟ᱾ ᱟᱢ ᱚᱞ ᱯᱟᱲᱦᱟᱣ ᱠᱟᱛᱮ ᱪᱟᱹᱠᱨᱤᱢ ᱧᱟᱢ ᱞᱮᱠᱷᱟᱱ ᱛᱤᱱᱟᱹᱜ ᱠᱩᱥᱤ ᱨᱟᱹᱥᱠᱟᱹ ᱛᱮᱵᱚᱱ ᱵᱟᱯᱞᱟ ᱠᱮᱢᱟ᱾ ᱢᱮᱱᱠᱷᱟᱱ ᱤᱱᱟᱹ ᱛᱟᱭᱱᱚᱢ ᱥᱤᱢᱟᱹᱞ ᱵᱮᱴᱟ ᱵᱚᱱ ᱵᱟᱯᱞᱟ ᱠᱮᱭᱟ᱾ ᱟᱢ ᱱᱚᱣᱟ ᱠᱟᱛᱷᱟ ᱢᱮᱱ ᱫᱟᱲᱮᱭᱟᱜ ᱠᱟᱱᱟ? ᱪᱤᱠᱟᱹᱛᱮ ᱱᱚᱣᱟ ᱠᱟᱛᱷᱟ ᱢᱮᱱ ᱫᱟᱲᱮᱭᱟᱜ ᱠᱟᱱᱟ ᱵᱮᱴᱟ? ᱪᱤᱠᱟᱹᱛᱮ ᱢᱮᱱ ᱫᱟᱲᱮᱭᱟᱜ ᱠᱟᱱᱟ? ᱢᱤᱫᱴᱟᱝ ᱪᱷᱟᱹᱛᱤᱠ ᱠᱩᱲᱤᱢ ᱵᱟᱯᱞᱟ ᱠᱮᱫᱮᱭᱟ ᱢᱮᱱᱛᱮᱧ ᱢᱟᱱᱟ ᱵᱟᱨᱚᱱ ᱢᱮᱭᱟ᱾ ᱚᱱᱟ ᱠᱷᱟᱹᱛᱤᱨ ᱤᱧ ᱢᱮᱛᱟᱢ ᱠᱟᱱᱟ, ᱞᱚᱜᱚᱱ ᱪᱟᱞᱟᱣ ᱦᱚᱫᱚᱜ ᱢᱮ ᱚᱲᱟᱜ ᱠᱷᱚᱱ᱾ ᱵᱟᱝᱟ ᱵᱟᱵᱟ, ᱟᱢ ᱡᱚᱠᱷᱚᱱᱮᱢ ᱢᱮᱛᱟᱦᱟᱹᱧ ᱠᱟᱱᱟ ᱵᱟᱵᱟ, ᱦᱩᱰᱤᱧ ᱦᱩᱰᱤᱧ ᱠᱷᱚᱱ ᱥᱮᱱᱮᱦ ᱥᱚᱨᱫᱟ ᱛᱮᱢ ᱦᱟᱨᱟ ᱵᱩᱨᱩ ᱟᱠᱟᱫᱤᱧ᱾ ᱵᱮᱴᱟ᱾ ᱚᱱᱟᱛᱮ ᱤᱧ ᱦᱚᱸ ᱱᱚᱣᱟ ᱚᱲᱟᱜ ᱨᱮᱱᱟᱜ ᱥᱚᱦᱟᱜ ᱫᱩᱞᱟᱹᱲ ᱫᱚ ᱢᱚᱴᱮ ᱢᱚᱴᱮ ᱵᱟᱹᱧ ᱦᱤᱲᱤᱧ ᱫᱟᱲᱮᱭᱟᱜ ᱠᱟᱱᱟ ᱵᱟᱵᱟ᱾ ᱚᱱᱟ ᱠᱷᱟᱹᱛᱤᱨ ᱛᱮ ᱤᱧ ᱦᱚᱸ ᱛᱮᱦᱮᱧ ᱢᱤᱫᱴᱟᱝ ᱜᱮ ᱡᱚᱵᱟᱵ ᱤᱧ ᱮᱢᱚᱜ ᱠᱟᱱᱟ ᱵᱟᱵᱟ᱾ ᱛᱮᱦᱮᱧ ᱪᱷᱟᱹᱛᱤᱠ ᱠᱩᱲᱤ ᱵᱟᱯᱞᱟ ᱠᱟᱛᱮᱧ ᱦᱮᱡ ᱟᱠᱟᱱᱟ ᱥᱟᱹᱨᱤ, ᱢᱮᱱᱠᱷᱟᱱ ᱱᱚᱣᱟ ᱚᱲᱟᱜ ᱵᱟᱹᱜᱤ ᱠᱟᱛᱮ ᱫᱚ ᱢᱚᱴᱮ ᱢᱚᱴᱮ ᱵᱟᱹᱧ ᱪᱟᱞᱟᱜᱼᱟ ᱵᱟᱵᱟ, ᱢᱚᱴᱮ ᱢᱚᱴᱮ ᱵᱟᱹᱧ ᱪᱟᱞᱟᱜᱼᱟ᱾ ᱵᱮᱴᱟ᱾ ᱤᱧ ᱫᱚ ᱱᱚᱣᱟ ᱚᱲᱟᱜ ᱨᱮᱜᱮᱧ ᱛᱟᱦᱮᱱᱟ᱾ ᱦᱮᱞᱟ ᱜᱚ, ᱟᱢ ᱫᱚ ᱦᱤᱡᱩᱜ ᱢᱮ ᱫᱮᱞᱟ, ᱚᱲᱟᱜ ᱵᱷᱤᱛᱨᱤ ᱛᱮᱜᱮ ᱞᱟᱝ ᱵᱚᱞᱚ ᱞᱮᱱ ᱜᱮ᱾ ᱨᱟᱢᱫᱟ, ᱨᱟᱢᱫᱟ᱾ ᱮ, ᱨᱟᱢᱫᱟ᱾ ᱵᱟᱭ ᱡᱚᱢ ᱞᱮᱫ᱾ ᱮ ᱢᱟᱱᱚᱥ ᱵᱮᱴᱟ᱾ ᱢᱟᱱᱚᱥ ᱟᱭᱳ᱾ ᱡᱤᱛᱟᱹ᱾ ᱦᱚᱯᱚᱱ ᱛᱟᱢᱟᱜ ᱠᱟᱹᱢᱤ ᱦᱚᱨᱟᱢ ᱧᱮᱞ ᱠᱮᱭᱟ? ᱧᱮᱞ ᱠᱮᱭᱟ᱾ ᱪᱮᱫ ᱠᱷᱟᱹᱛᱤᱨ ᱞᱟᱝ ᱵᱷᱮᱡᱟ ᱞᱮᱫᱮᱭᱟ? ᱪᱮᱫ ᱮ ᱠᱟᱹᱢᱤ ᱠᱮᱭᱟ? ᱚᱠᱚᱭᱟᱜ ᱠᱟᱛᱷᱟ ᱛᱮ ᱪᱟᱞᱟᱣ ᱠᱟᱛᱮ ᱛᱮᱦᱮᱧ ᱢᱤᱫᱴᱟᱝ ᱪᱷᱟᱹᱛᱤᱠ ᱠᱩᱲᱤ ᱵᱟᱯᱞᱟ ᱠᱟᱛᱮ ᱚᱲᱟᱜ ᱛᱮ ᱦᱮᱡ ᱫᱟᱲᱮᱭᱟᱫᱟᱭ? ᱠᱩᱠᱢᱩ ᱛᱮ ᱵᱟᱹᱧ ᱟᱸᱥ ᱞᱮᱱ ᱛᱟᱦᱮᱸᱫ᱾ ᱢᱮᱱᱠᱷᱟᱱ ᱥᱤᱢᱟᱹᱞ ᱵᱮᱴᱟ, ᱛᱮᱦᱮᱧ ᱟᱢ ᱫᱚ ᱟᱹᱞᱤᱧᱟᱜ ᱞᱟᱡ ᱠᱷᱚᱱ ᱵᱟᱢ ᱡᱟᱱᱟᱢ ᱟᱠᱟᱱ ᱨᱮᱦᱚᱸ, ᱟᱢ ᱦᱚᱸ ᱢᱤᱫᱴᱟᱝ ᱟᱹᱞᱤᱧᱤᱡ ᱦᱚᱯᱚᱱ ᱜᱮ ᱠᱟᱱᱟᱢ᱾ ᱵᱮᱴᱟ᱾ ᱦᱚᱭᱛᱳ ᱨᱟᱹᱜᱤ ᱛᱮ ᱨᱚᱲᱮᱜᱼᱟᱭ, ᱵᱟᱞᱮ ᱵᱩᱡᱷᱟᱹᱣ ᱠᱮᱫᱟ ᱚᱱᱟ ᱫᱚ᱾ ᱪᱚᱞᱚ ᱵᱚᱱ ᱵᱩᱡᱷᱟᱹᱣ ᱧᱚᱜ ᱟᱭ ᱞᱮᱜᱮ᱾ ᱦᱳᱭ ᱛᱚᱵᱮ ᱥᱤᱢᱟᱹᱞ ᱵᱮᱴᱟ, ᱪᱚᱞᱚ ᱢᱟᱲᱟᱝ ᱥᱮᱫ᱾ ᱦᱳᱭ ᱜᱚ᱾ ᱦᱮ ᱢᱟᱰᱚᱥ ᱟᱭᱳ, ᱛᱮᱦᱮᱧᱮᱢ ᱧᱮᱞᱮ ᱠᱟᱱᱟ, ᱟᱞᱟᱝᱤᱡ ᱢᱟᱨᱟᱝ ᱦᱚᱯᱚᱱ ᱢᱟᱰᱚᱥ ᱛᱤᱱᱟᱹᱜ ᱠᱩᱥᱤ ᱨᱟᱹᱥᱠᱟᱹ ᱛᱮ ᱢᱤᱫᱴᱟᱝ ᱪᱷᱟᱹᱛᱤᱠ ᱠᱩᱲᱤ ᱵᱟᱯᱞᱟ ᱠᱟᱛᱮ ᱱᱚᱣᱟ ᱚᱲᱟᱜ ᱛᱮ ᱦᱮᱡ ᱫᱟᱲᱮᱭᱟᱫᱟᱭ᱾ ᱦᱳᱭ ᱜᱚ᱾ ᱛᱮᱦᱮᱧ ᱡᱟᱦᱟᱸ ᱠᱟᱹᱢᱤ ᱞᱟᱝ ᱵᱷᱮᱡᱟ ᱞᱮᱫᱮᱭᱟ, ᱚᱱᱟ ᱵᱟᱝ ᱠᱟᱹᱢᱤ ᱠᱟᱛᱮ ᱛᱮᱦᱮᱧ ᱪᱷᱟᱹᱛᱤᱠ ᱠᱩᱲᱤ ᱵᱟᱯᱞᱟ ᱠᱟᱛᱮ ᱱᱚᱣᱟ ᱚᱲᱟᱜ ᱦᱮᱡ ᱮᱱᱟ᱾ ᱛᱟᱭᱚᱢ ᱵᱤᱫᱟᱹᱞ ᱪᱮᱫ ᱮ ᱪᱤᱠᱟᱹᱭᱟ, ᱚᱱᱟ ᱫᱚ ᱚᱦᱚ ᱜᱮ ᱞᱟᱹᱭ ᱠᱚᱜᱼᱟ᱾ ᱢᱮᱱᱠᱷᱟᱱ ᱛᱮᱦᱮᱧ ᱚᱠᱚᱭᱟᱜ ᱥᱤᱠᱷᱟᱹᱣ ᱛᱮ, ᱚᱠᱚᱭᱟᱜ ᱯᱟᱲᱦᱟᱣ ᱛᱮ ᱱᱚᱝᱠᱟ ᱫᱚ ᱠᱟᱹᱢᱤ ᱫᱟᱲᱮᱭᱟᱜ ᱠᱟᱱᱟ, ᱢᱟᱰᱚᱥ ᱟᱭᱳ, ᱤᱧ ᱫᱚ ᱢᱚᱴᱷᱮ ᱢᱚᱴᱷᱮ ᱵᱟᱹᱧ ᱵᱷᱟᱹᱵᱤ ᱫᱟᱲᱮᱭᱟᱜ ᱠᱟᱱᱟ᱾ ᱦᱳᱭ ᱜᱚ, ᱱᱤᱛᱚᱜ ᱫᱚ ᱟᱞᱟᱝ ᱪᱮᱫ ᱞᱟᱝ ᱪᱤᱠᱟᱹᱭᱟ, ᱢᱟᱥᱮ ᱞᱟᱹᱭ ᱢᱮ? ᱛᱮᱦᱮᱧ ᱟᱡᱟᱜ ᱢᱚᱱᱮ ᱨᱮ ᱡᱟᱦᱟᱸ ᱜᱮ ᱦᱤᱡᱩᱜ ᱠᱟᱱᱟ, ᱚᱱᱟ ᱜᱮ ᱠᱟᱹᱢᱤᱭᱟ᱾ ᱩᱱᱤ ᱫᱚ ᱦᱚᱭᱛᱳ ᱩᱱᱠᱩ ᱪᱷᱟᱹᱛᱤᱠ ᱟᱡ ᱨᱮᱱ ᱜᱟᱛᱮ ᱠᱚᱲᱟ ᱥᱟᱞᱟᱜ ᱡᱚᱴᱟᱣ ᱠᱟᱛᱮ ᱟᱡᱟᱜ ᱵᱚᱦᱚᱜ ᱠᱚᱫᱚ ᱵᱟᱹᱲᱤᱡ ᱪᱟᱵᱟ ᱟᱠᱟᱱᱟ, ᱢᱟᱰᱚᱥ ᱟᱭᱳ᱾ ᱪᱤᱛᱟᱹ᱾ ᱛᱮᱦᱮᱧ ᱟᱵᱚ ᱚᱲᱟᱜ ᱨᱮᱱᱟᱜ ᱫᱷᱚᱱ ᱥᱚᱢᱯᱚᱛᱤ, ᱚᱲᱟᱜ ᱨᱮ ᱩᱱᱟᱹᱜ ᱜᱟᱱ ᱢᱮᱱᱟᱜ ᱠᱚᱣᱟ ᱢᱤᱦᱩ ᱢᱮᱨᱚᱢ ᱠᱟᱰᱟ ᱰᱟᱝᱨᱤ, ᱛᱟᱭᱚᱢ ᱢᱚᱱᱮ ᱢᱚᱱᱮ ᱛᱮ ᱩᱱᱠᱩ ᱦᱚᱸ ᱯᱟᱪᱮᱫ ᱩᱱᱠᱩ ᱠᱚ ᱟᱹᱠᱷᱨᱤᱧ ᱠᱚ ᱡᱟᱦᱟᱸᱧ ᱢᱚᱱᱮᱭᱟ᱾ ᱪᱤᱛᱟᱹ᱾ ᱢᱮᱱᱠᱷᱟᱱ ᱢᱟᱰᱚᱥ ᱟᱭᱳ, ᱪᱮᱫ ᱞᱟᱝ ᱪᱤᱠᱟᱹᱭᱟ? ᱡᱮᱛᱮ ᱛᱤᱱᱟᱹᱜ ᱨᱟᱱ ᱢᱩᱨᱜᱟᱹ ᱚᱡᱷᱟ ᱴᱷᱮᱱ ᱪᱟᱞᱟᱣ ᱠᱟᱛᱮ ᱨᱮᱦᱚᱸ ᱱᱩᱭ ᱫᱚ ᱢᱚᱴᱷᱮ ᱢᱚᱴᱷᱮ ᱵᱟᱭ ᱟᱸᱡᱚᱢᱟ᱾ ᱱᱩᱭ ᱫᱚᱭ ᱯᱟᱜᱽᱞᱟ ᱪᱟᱵᱟ ᱟᱠᱟᱱᱟ ᱢᱟᱰᱚᱥ ᱟᱭᱳ, ᱱᱩᱭ ᱫᱚᱭ ᱯᱟᱜᱽᱞᱟ ᱪᱟᱵᱟ ᱟᱠᱟᱱᱟ᱾ ᱟᱫᱚ ᱪᱮᱫ ᱜᱚ, ᱜᱤᱫᱽᱨᱟᱹ ᱦᱟᱨᱟ ᱵᱩᱨᱩ ᱠᱟᱛᱮ ᱟᱫᱚ ᱪᱮᱫ ᱟᱞᱟᱝ ᱫᱚᱞᱟᱝ ᱯᱟᱯ ᱟᱠᱟᱫ ᱛᱮ? ᱵᱟᱝᱟ ᱢᱟᱰᱚᱥ ᱟᱭᱳ, ᱜᱤᱫᱽᱨᱟᱹ ᱡᱟᱱᱟᱢ ᱠᱟᱛᱮ ᱯᱟᱯ ᱫᱚ ᱵᱟᱞᱟᱝ ᱠᱟᱹᱢᱤ ᱟᱠᱟᱫ᱾ ᱢᱤᱫᱴᱟᱝ ᱴᱩᱠᱩᱡ ᱨᱮ ᱫᱟᱠᱟ ᱩᱛᱩ ᱡᱚᱢ ᱠᱟᱛᱮ ᱨᱮᱦᱚᱸ, ᱮᱱᱠᱷᱟᱱ ᱢᱟᱰᱚᱥ ᱪᱤᱠᱟᱹᱛᱮ ᱱᱚᱝᱠᱟ ᱱᱩᱭ ᱫᱚ ᱵᱟᱹᱧ ᱵᱷᱟᱹᱵᱤ ᱫᱟᱲᱮᱭᱟᱜ ᱠᱟᱱ ᱛᱟᱦᱮᱱ, ᱵᱟᱹᱧ ᱵᱷᱟᱹᱵᱤ ᱫᱟᱲᱮᱭᱟᱜ ᱠᱟᱱ ᱛᱟᱦᱮᱱ᱾ ᱭᱟ ᱴᱟᱠᱟ, ᱴᱟᱠᱟ ᱯᱩᱭᱥᱟᱹ ᱫᱚ ᱞᱟᱹᱭ ᱞᱮᱠᱷᱟᱱ ᱫᱚ ᱵᱩᱫᱷᱤ ᱢᱮᱱᱟᱜ ᱠᱷᱟᱱ ᱜᱮ ᱴᱟᱠᱟ ᱯᱩᱭᱥᱟᱹ᱾ ᱴᱟᱠᱟ, ᱴᱟᱠᱟ, ᱴᱟᱠᱟ᱾ ᱡᱚᱛᱚ ᱦᱚᱲ ᱠᱚ ᱞᱟᱹᱭᱟ, ᱴᱟᱠᱟ ᱚᱠᱟᱨᱮᱢ ᱧᱟᱢᱟ, ᱯᱩᱭᱥᱟᱹ ᱚᱠᱟᱨᱮᱢ ᱧᱟᱢᱟ᱾ ᱭᱟ, ᱚᱱᱮ ᱢᱤᱫᱴᱮᱡ ᱠᱟᱛᱷᱟ ᱨᱮ ᱵᱟᱠᱚ ᱞᱟᱹᱭᱟ, ᱵᱩᱫᱷᱤ ᱛᱮᱜᱮ ᱞᱟᱡ ᱫᱚ ᱵᱤᱜᱼᱟ, ᱭᱟ, ᱵᱩᱫᱷᱤ ᱛᱮᱜᱮ ᱞᱟᱡ ᱫᱚ ᱵᱤᱜᱼᱟ᱾ ᱮ ᱢᱟᱰᱚᱥ ᱵᱮᱴᱟ, ᱟᱨᱮ ᱱᱚᱣᱟ ᱴᱟᱠᱟ ᱫᱚ ᱚᱠᱟᱨᱮᱢ ᱧᱟᱢ ᱠᱮᱭᱟ? ᱚᱠᱟᱨᱮᱢ ᱧᱟᱢ ᱠᱮᱭᱟ ᱱᱚᱣᱟ ᱴᱟᱠᱟ ᱫᱚ? ᱥᱮ ᱚᱠᱚᱭᱮ ᱠᱩᱢᱵᱽᱲᱩ ᱟᱹᱜᱩ ᱟᱠᱟᱫ? ᱡᱟᱦᱟᱸᱨᱮ ᱢᱮᱱ ᱠᱮᱭᱟ, ᱤᱧ ᱠᱩᱢᱵᱽᱲᱩ ᱟᱹᱜᱩ ᱟᱠᱟᱫ᱾ ᱵᱷᱟᱜᱟ, ᱵᱷᱟᱜᱟ, ᱤᱧ ᱫᱚ ᱪᱮᱫ ᱠᱩᱢᱵᱽᱲᱩ? ᱦᱳᱭ, ᱤᱧ ᱢᱮᱛᱟᱢ ᱠᱟᱱᱟ, ᱚᱠᱟᱨᱮ ᱱᱚᱣᱟ ᱴᱟᱠᱟᱢ ᱧᱟᱢ ᱠᱮᱜᱼᱟ? ᱱᱚᱣᱟ ᱴᱟᱠᱟ ᱚᱠᱟᱨᱮᱢ ᱧᱟᱢ ᱠᱮᱜᱼᱟ? ᱚᱠᱟ ᱠᱷᱚᱱᱮᱢ ᱟᱹᱜᱩ ᱠᱮᱜᱼᱟ? ᱞᱟᱹᱭ ᱢᱮ᱾ ᱭᱟᱨ! ᱱᱚᱣᱟ ᱴᱟᱠᱟ ᱚᱠᱟᱨᱮᱢ ᱧᱟᱢ ᱠᱮᱜᱼᱟ? ᱱᱚᱣᱟ ᱴᱟᱠᱟ ᱚᱠᱟᱨᱤᱧ ᱧᱟᱢ ᱠᱮᱜᱼᱟ, ᱵᱟᱹᱧ ᱧᱟᱢ ᱠᱮᱜᱼᱟ, ᱚᱱᱟ ᱠᱩᱠᱞᱤ ᱨᱮ ᱟᱢ ᱫᱚ ᱚᱠᱚᱭ ᱠᱟᱱᱟᱢ ᱭᱟ? ᱟᱢ ᱵᱟᱵᱟ ᱠᱟᱹᱱᱟᱹᱧ, ᱟᱢ ᱵᱟᱵᱟ᱾ ᱦᱮᱸ? ᱵᱮᱴᱟ᱾ ᱟᱯᱟᱛ ᱦᱩᱭ ᱠᱟᱛᱮ ᱡᱮ ᱱᱚᱣᱟ ᱠᱩᱞᱤ ᱨᱮᱱᱟᱜ ᱦᱚᱠ ᱵᱟᱹᱪᱩᱜ ᱛᱤᱧᱟ, ᱛᱚᱵᱮ ᱚᱠᱚᱭᱤᱧ ᱠᱩᱞᱤᱭᱮᱭᱟ ᱞᱟᱹᱭ ᱢᱮ? ᱴᱷᱤᱠ ᱢᱮᱱᱟᱜᱼᱟ᱾ ᱡᱩᱫᱤ ᱱᱚᱣᱟ ᱴᱟᱠᱟ ᱚᱠᱟᱨᱤᱧ ᱧᱟᱢ ᱠᱮᱜᱼᱟ, ᱚᱱᱟ ᱡᱩᱫᱤ ᱟᱸᱡᱚᱢ ᱥᱟᱱᱟᱭᱮᱫ ᱵᱤᱱᱟ, ᱛᱚᱵᱮ ᱞᱩᱛᱩᱨ ᱵᱤᱫ ᱠᱟᱛᱮ ᱟᱸᱡᱚᱢ ᱵᱤᱱ᱾ ᱵᱮᱴᱟ᱾ ᱮᱭᱟ, ᱱᱚᱛᱮ ᱞᱩᱛᱩᱨ ᱵᱤᱫ ᱠᱟᱛᱮ ᱟᱸᱡᱚᱢ ᱵᱤᱱ᱾ ᱱᱚᱣᱟ ᱴᱟᱠᱟ ᱚᱠᱟᱨᱤᱧ ᱧᱟᱢ ᱠᱮᱜᱼᱟ ᱢᱮᱱᱛᱮ ᱢᱤᱢᱤᱫᱴᱟᱝ ᱛᱤᱧ ᱞᱟᱹᱭ ᱟᱹᱵᱤᱱ ᱠᱟᱱᱟ᱾ ᱥᱟᱞᱟ ᱱᱩᱠᱤᱱ ᱦᱟᱲᱟᱢ ᱟᱨ ᱵᱩᱲᱦᱤ ᱟᱸᱡᱚᱢ ᱥᱟᱱᱟᱭᱮᱫ ᱠᱤᱱᱟ, ᱱᱚᱣᱟ ᱴᱟᱠᱟ ᱚᱠᱟᱨᱤᱧ ᱧᱟᱢ ᱠᱮᱜᱼᱟ᱾ ᱮᱭᱟ, ᱱᱚᱣᱟ ᱯᱟᱹᱨᱣᱟᱹ ᱚᱠᱟᱨᱤᱧ ᱧᱟᱢ ᱠᱮᱜᱼᱟ, ᱚᱱᱟ ᱠᱟᱛᱷᱟ ᱵᱟᱵᱤᱱ ᱠᱩᱞᱤ ᱠᱟᱱᱟ? ᱴᱷᱤᱠ ᱢᱮᱱᱟᱜᱼᱟ, ᱱᱤᱛ ᱜᱤᱧ ᱞᱟᱹᱭ ᱟᱹᱵᱤᱱ ᱠᱟᱱᱟ ᱱᱚᱣᱟ ᱴᱟᱠᱟ ᱚᱠᱟᱨᱤᱧ ᱧᱟᱢ ᱠᱮᱜᱼᱟ᱾ ᱱᱚᱣᱟ ᱴᱟᱠᱟ ᱫᱚ ᱩᱱᱠᱩ ᱟᱵᱚᱨᱤᱱ ᱠᱟᱰᱟ ᱰᱟᱹᱝᱨᱤ ᱟᱹᱠᱷᱨᱤᱧ ᱠᱟᱛᱮᱧ ᱟᱹᱜᱩ ᱟᱠᱟᱜᱼᱟ᱾ ᱵᱮᱴᱟ! ᱱᱚᱣᱟ ᱫᱚ ᱪᱮᱫ ᱮᱢ ᱪᱤᱠᱟᱹ ᱠᱮᱜᱼᱟ ᱵᱮᱴᱟ? ᱪᱮᱫ ᱤᱧ ᱪᱤᱠᱟᱹ ᱜᱚᱫ ᱠᱮᱜᱼᱟ? ᱵᱟᱝᱟ, ᱵᱟᱝᱟ, ᱚᱠᱟᱨᱮ ᱪᱮᱫ ᱤᱧ ᱪᱤᱠᱟᱹ ᱜᱚᱫ ᱠᱮᱜᱼᱟ? ᱢᱟᱨᱟᱝ ᱫᱟ! ᱟᱨᱮ, ᱟᱵᱚ ᱢᱟ ᱨᱮᱸᱜᱮᱡ ᱦᱚᱲ ᱠᱟᱱᱟ ᱵᱚᱱ᱾ ᱠᱟᱰᱟ ᱰᱟᱹᱝᱨᱤ ᱟᱹᱠᱷᱨᱤᱧ ᱪᱟᱵᱟ ᱠᱮᱫ ᱠᱚᱣᱟ᱾ ᱚᱠᱚᱭ ᱛᱩᱞᱩᱡ ᱪᱟᱥ ᱵᱚᱱ ᱨᱟᱠᱟᱵᱟ ᱫᱟᱫᱟ? ᱚᱠᱚᱭ ᱛᱩᱞᱩᱡ ᱪᱟᱥ ᱵᱚᱱ ᱨᱟᱠᱟᱵᱟ ᱟᱵᱚ ᱫᱚ? ᱚᱠᱚᱭᱟ ᱩᱱᱟᱹᱜ ᱪᱟᱥ ᱠᱟᱛᱷᱟᱭ ᱵᱩᱡᱷᱟᱹᱣᱮᱜᱼᱟ? ᱚᱠᱚᱭᱟ? ᱚᱠᱚᱭ ᱠᱟᱱᱟᱭ? ᱚᱠᱚᱭᱟ ᱩᱱᱟᱹᱜ ᱪᱟᱥ ᱠᱟᱛᱷᱟᱭ ᱵᱩᱡᱷᱟᱹᱣᱮᱭᱟ? ᱫᱟᱫᱟ, ᱵᱷᱟᱜᱽ ᱥᱟᱡᱟ ᱵᱚᱱ ᱪᱟᱥᱮᱜᱼᱟ ᱟᱵᱚ ᱫᱚ᱾ ᱦᱮᱸ? ᱰᱟᱸᱜᱟ ᱨᱟᱲ ᱵᱟᱝᱠᱷᱟᱱ ᱫᱚ ᱪᱮᱫ ᱵᱚᱱ ᱨᱟᱠᱟᱵᱟ ᱫᱟᱫᱟ? ᱪᱟᱥ ᱫᱚ᱾ ᱟᱹᱰᱤ ᱢᱟᱨᱟᱝ, ᱟᱹᱰᱤ ᱢᱟᱨᱟᱝ ᱪᱟᱹᱥᱤᱭᱟᱢ ᱫᱮᱠᱷᱟᱣ ᱠᱟᱱᱟ ᱵᱟ? ᱭᱟ ᱮ ᱥᱤᱢᱟᱹᱞ! ᱫᱟᱫᱟ! ᱟᱹᱰᱤ ᱢᱟᱨᱟᱝ ᱪᱟᱹᱥᱤᱢ ᱫᱮᱠᱷᱟᱣ ᱠᱟᱱᱛᱮ ᱠᱷᱟᱹᱞᱤᱢ ᱩᱭᱦᱟᱹᱨ ᱜᱚᱫ ᱠᱮᱭᱟ, ᱱᱚᱣᱟ ᱚᱲᱟᱜ ᱨᱮᱱᱟᱜ ᱪᱟᱥᱵᱟᱥ ᱪᱮᱫ ᱞᱮᱠᱟ ᱨᱟᱠᱟᱵᱟ ᱵᱟᱭᱟ? ᱭᱟ, ᱱᱚᱣᱟ ᱚᱲᱟᱜ ᱨᱮᱱᱟᱜ ᱪᱟᱥᱵᱟᱥ ᱪᱮᱫ ᱞᱮᱠᱟ ᱨᱟᱠᱟᱵᱟ ᱵᱟᱭ ᱨᱟᱠᱟᱵᱟ, ᱚᱱᱟ ᱵᱩᱡᱷᱟᱹᱣ ᱨᱤᱱᱤᱡ ᱟᱢ ᱫᱚ ᱚᱠᱚᱭ ᱠᱟᱱᱟᱢ ᱭᱟ? ᱚᱠᱚᱭ ᱠᱟᱱᱟᱢ? ᱚᱠᱚᱭ ᱠᱟᱱᱟᱢ ᱭᱟ? ᱠᱩᱞᱤᱭᱮᱫ ᱢᱤᱭᱟᱹᱧ᱾ ᱫᱟᱫᱟ, ᱤᱧ ᱜᱮ ᱟᱹᱵᱤᱱ ᱵᱚᱠᱚᱧ ᱠᱚᱧ ᱞᱟᱹᱭᱟ ᱫᱟᱫᱟ᱾ ᱵᱚᱠᱚᱧ? ᱵᱚᱠᱚᱧᱮᱢ ᱫᱮᱠᱷᱟᱣ ᱠᱟᱱᱟ ᱵᱟᱭᱟ? ᱮ ᱢᱟᱱᱩᱥ ᱵᱮᱴᱟ, ᱛᱮᱦᱮᱧ ᱱᱩᱭ ᱚᱠᱚᱭ ᱠᱟᱱᱟᱭ ᱵᱟᱢ ᱪᱤᱱᱦᱟᱹᱣ ᱫᱟᱲᱮᱭᱟᱭ ᱠᱟᱱᱟ᱾ ᱱᱩᱭ ᱫᱚ ᱛᱮᱦᱮᱧ ᱟᱢᱤᱡ ᱢᱟᱭᱟᱢ ᱦᱟᱹᱴᱤᱧ ᱵᱚᱭᱦᱟᱭ ᱵᱟᱝ ᱠᱟᱱ ᱨᱮᱦᱚᱸ, ᱚᱠᱚᱭ ᱫᱚ ᱱᱩᱭ ᱫᱚ ᱟᱢᱤᱡ ᱵᱚᱭᱦᱟ ᱠᱟᱱᱟ᱾ ᱚᱠᱚᱭ ᱫᱚ ᱢᱟᱭᱟᱢ ᱦᱟᱹᱴᱤᱧ ᱵᱚᱭᱦᱟ ᱵᱟᱝ ᱠᱟᱱ ᱨᱮᱦᱚᱸ ᱵᱚᱭᱦᱟ ᱠᱟᱱᱟᱭ ᱭᱟ? ᱚᱠᱚᱭ ᱫᱚ ᱵᱚᱭᱦᱟ ᱠᱟᱱᱟᱭ? ᱱᱩᱭ, ᱱᱩᱭ ᱤᱧᱤᱡ ᱵᱚᱭᱦᱟ ᱠᱟᱱᱟᱭ᱾ ᱦᱚᱸ, ᱦᱚᱸ, ᱟᱢᱤᱡ ᱵᱚᱭᱦᱟ ᱠᱟᱱᱟᱭ᱾ ᱵᱟᱝ, ᱱᱩᱭ ᱫᱚ ᱤᱧᱤᱡ ᱵᱚᱭᱦᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱱᱩᱭ ᱫᱚ ᱦᱚᱨ ᱫᱷᱟᱨᱮ ᱠᱷᱚᱱ ᱵᱤᱱ ᱦᱟᱞᱟᱝ ᱟᱹᱜᱩ ᱞᱮᱫᱮ, ᱩᱱᱤ ᱦᱩᱰᱤᱧ ᱦᱩᱰᱤᱧ ᱯᱩᱛᱲᱟᱹ ᱞᱮᱠᱟ ᱵᱤᱱ ᱦᱟᱞᱟᱝ ᱟᱹᱜᱩ ᱞᱮᱫᱮ ᱫᱚ, ᱩᱱᱤ ᱜᱤᱫᱽᱨᱟᱹ ᱵᱤᱱ ᱦᱟᱨᱟ ᱜᱚᱫ ᱟᱠᱟᱫᱮ ᱛᱮ, ᱱᱤᱛᱚᱜ ᱮᱢ ᱞᱟᱹᱭᱟᱹᱧ ᱠᱟᱱᱟ ᱵᱟᱝᱟ ᱵᱚᱭᱦᱟ ᱠᱟᱱᱟ ᱵᱚᱭᱦᱟ᱾ ᱵᱮᱴᱟ᱾ ᱱᱩᱭ ᱫᱚ ᱤᱧᱤᱡ ᱵᱚᱭᱦᱟ ᱫᱚ ᱛᱤᱥ ᱨᱮᱦᱚᱸ ᱵᱟᱭ ᱦᱩᱭ ᱫᱟᱲᱮᱭᱟᱜᱼᱟ ᱵᱟᱵᱟ᱾ ᱱᱩᱭ ᱫᱚ ᱦᱩᱭᱩᱜ ᱠᱟᱱᱟ ᱪᱤᱞᱤ ᱠᱟᱱᱟᱭ ᱞᱟᱹᱭ ᱢᱮ? ᱱᱩᱭ ᱛᱚ, ᱱᱩᱭ ᱥᱤᱢᱟᱹᱞ, ᱱᱩᱭ ᱫᱚ ᱦᱩᱭᱩᱜ ᱠᱟᱱᱟ ᱢᱤᱫᱴᱟᱝ ᱵᱟᱥᱴᱟᱨᱰ, ᱵᱟᱥᱴᱟᱨᱰ᱾ ᱫᱟᱫᱟ! ᱢᱮᱱᱫᱚ ᱡᱟᱦᱟᱸᱭ ᱟᱢᱟᱜ ᱤᱝᱞᱤᱥ ᱢᱟ ᱵᱟᱢ ᱵᱩᱡᱷᱟᱹᱣ ᱫᱟᱲᱮᱭᱟᱜ, ᱵᱟᱥᱴᱟᱨᱰ ᱢᱟ ᱵᱟᱢ ᱵᱩᱡᱷᱟᱹᱣ ᱫᱟᱲᱮᱭᱟᱜᱼᱟ ᱤᱝᱞᱤᱥ ᱛᱮᱢᱟ᱾ ᱟᱢᱟᱜ ᱢᱩᱨᱩ ᱠᱚᱰᱮᱭᱟᱝ, ᱟᱢ ᱫᱚ ᱪᱤᱠᱟᱹᱢ ᱵᱩᱡᱷᱟᱹᱣ ᱫᱟᱲᱮᱭᱟᱜᱼᱟ? ᱭᱟ, ᱱᱩᱭ ᱫᱚ ᱢᱤᱫᱴᱟᱝ ᱵᱤᱱ ᱟᱯᱟᱛ ᱵᱤᱫᱷᱣᱟ ᱜᱤᱫᱽᱨᱟᱹ ᱠᱟᱱᱟᱭ᱾ ᱭᱟ ᱢᱟᱱᱚᱥ, ᱱᱩᱭ ᱫᱚ ᱟᱢᱤᱡ ᱵᱚᱭᱦᱟ ᱠᱟᱱᱟᱭᱟ᱾ ᱵᱚᱭᱦᱟ ᱢᱮᱱᱛᱮ ᱜᱮ ᱧᱮᱞᱮ ᱢᱮ᱾ ᱪᱮᱫ ᱮᱢ ᱢᱮᱱ ᱠᱮᱜᱼᱟ ᱦᱟᱲᱟᱢ? ᱱᱩᱭ ᱫᱚ ᱤᱧᱤᱡ ᱵᱚᱭᱦᱟ ᱠᱟᱱᱟᱭ᱾ ᱦᱮᱸ, ᱦᱮᱸ, ᱟᱢᱤᱡ ᱵᱚᱭᱦᱟ ᱠᱟᱱᱟᱭ᱾ ᱢᱟᱱᱮ ᱱᱩᱭ ᱵᱟᱥᱴᱟᱨᱰ ᱢᱮᱛᱟ ᱦᱟᱫᱮ ᱛᱮ ᱟᱢ ᱤᱧ ᱛᱮᱦᱮᱧᱮᱢ ᱛᱟᱯᱟᱜ ᱠᱤᱫᱤᱧᱟ᱾ ᱦᱳᱭ, ᱛᱟᱯᱟᱜ ᱟᱠᱟᱫ ᱢᱮᱭᱟ᱾ ᱤᱧᱮᱢ ᱛᱟᱯᱟᱧᱟ ᱵᱟᱵᱟ, ᱤᱧ ᱛᱟᱯᱟᱧᱟ᱾ ᱫᱟᱞ ᱟᱠᱟᱫ ᱢᱮᱭᱟ᱾ ᱟᱹᱵᱤᱱ ᱦᱟᱲᱟᱢ ᱟᱨ ᱵᱩᱲᱦᱤ ᱫᱚ ᱩᱢᱩᱞ ᱩᱢᱩᱞ ᱨᱮ ᱫᱩᱲᱩᱵ ᱠᱟᱛᱮ ᱡᱚᱢ ᱡᱚᱢ ᱛᱮ ᱟᱹᱰᱤ ᱜᱟᱱ ᱵᱤᱱ ᱤᱛᱤᱞ ᱵᱟᱹᱲᱛᱤᱭᱮᱱᱟ ᱭᱟ᱾ ᱟᱹᱵᱤᱱ ᱥᱟᱲᱟ ᱦᱟᱨᱟᱢ ᱡᱟᱫᱟ ᱫᱚ ᱛᱮᱦᱮᱧ ᱱᱚᱰᱮ ᱫᱚ ᱢᱚᱴᱟ ᱢᱚᱴᱟ ᱵᱟᱹᱧ ᱟᱲᱟᱜ ᱵᱤᱱᱟ, ᱱᱚᱰᱮ ᱠᱷᱚᱱ ᱢᱚᱴᱟ ᱢᱚᱴᱟ ᱵᱟᱹᱧ ᱟᱲᱟᱜ ᱵᱤᱱᱟ᱾ ᱟᱹᱵᱤᱱ ᱱᱤᱛᱚᱜ ᱟᱹᱵᱤᱱᱟᱜ ᱚᱵᱚᱥᱛᱟ ᱪᱮᱫ ᱤᱧ ᱪᱤᱠᱟᱹᱭᱟ? ᱚᱱᱟ ᱫᱚ ᱱᱩᱭ ᱢᱟᱱᱚᱥ ᱜᱮ ᱧᱮᱞᱮ ᱵᱤᱱ, ᱢᱟᱱᱚᱥ! ᱫᱟᱫᱟ! ᱪᱤᱛᱟᱹ! ᱠᱚᱭᱚᱜ ᱢᱮᱥᱮ᱾ ᱡᱚᱛᱚ ᱫᱤᱥᱟᱹ ᱜᱮ ᱵᱟᱹᱪᱩᱜ ᱟᱹᱱᱤᱡ᱾ ᱭᱟ, ᱮ ᱥᱩᱢᱟᱹᱞ! ᱢᱟᱨᱟᱝ ᱫᱟᱫᱟ! ᱢᱤᱫ ᱜᱷᱟᱹᱲᱤᱡ ᱢᱟᱲᱟᱝ ᱪᱮᱫ ᱮ ᱢᱮᱱᱮᱫ ᱛᱟᱦᱮᱸᱫ? ᱢᱤᱫ ᱜᱷᱟᱹᱲᱤᱡ ᱢᱟᱲᱟᱝ ᱢᱮᱱᱮᱫ ᱛᱟᱦᱮᱸᱫ ᱡᱮ ᱱᱚᱣᱟ ᱚᱲᱟᱜ ᱨᱮᱱᱟᱜ ᱦᱟᱥᱟ ᱥᱚᱢᱯᱚᱛᱤ ᱪᱤᱞᱤ ᱤᱫᱤ ᱠᱟᱛᱮᱢ ᱪᱟᱥᱵᱟᱥᱟ ᱢᱮᱱᱛᱮ ᱢᱮᱱᱮᱫ ᱛᱟᱦᱮᱸᱫ ᱥᱮ? ᱦᱮᱸ, ᱢᱟᱨᱟᱝ ᱫᱟᱫᱟ᱾ ᱭᱟ, ᱤᱧ ᱱᱤᱛᱚᱜ ᱤᱧ ᱫᱮᱠᱷᱟᱣᱟᱢ ᱠᱟᱱᱟ ᱪᱤᱞᱤ ᱤᱫᱤ ᱠᱟᱛᱮᱢ ᱪᱟᱥᱵᱟᱥᱟ ᱢᱮᱱᱛᱮ᱾ ᱭᱟ, ᱱᱩᱠᱤᱱ ᱧᱮᱞ ᱠᱤᱱ ᱢᱮᱭᱟ, ᱟᱢ ᱥᱟᱢᱟᱝ ᱨᱮ ᱵᱟᱨᱭᱟ ᱠᱟᱰᱟᱧ ᱡᱚᱲᱟᱣᱟᱢ ᱠᱟᱱᱟ, ᱠᱟᱰᱟ᱾ ᱭᱟ, ᱱᱩᱠᱤᱱ ᱤᱫᱤ ᱠᱟᱛᱮ ᱟᱵᱚᱣᱟᱜ ᱚᱱᱟ ᱪᱮᱛᱟᱱ ᱵᱟᱹᱲᱭᱟᱹ ᱫᱚ ᱥᱤ ᱫᱩᱞᱩᱭ ᱫᱩᱞᱩᱭ ᱢᱮ, ᱥᱤ ᱫᱩᱞᱩᱭ ᱫᱩᱞᱩᱭ ᱢᱮ᱾ ᱢᱟᱨᱟᱝ ᱫᱟᱫᱟ᱾ ᱱᱩᱠᱤᱱ ᱱᱤᱛᱚᱜ ᱤᱧ ᱡᱚᱲᱟᱣᱟᱢ ᱠᱟᱱᱟ᱾ ᱦᱮᱸ, ᱢᱟᱨᱟᱝ ᱫᱟᱫᱟ᱾ ᱦᱮᱸ, ᱢᱟᱨᱟᱝ ᱫᱟ᱾ ᱱᱚᱣᱟ ᱵᱷᱩᱞ ᱫᱚ ᱟᱞᱚᱢ ᱠᱟᱹᱢᱤᱭᱟ, ᱢᱟᱨᱟᱝ ᱫᱟ᱾ ᱟᱞᱚᱢ ᱠᱟᱹᱢᱤᱭᱟ᱾ ᱟᱵᱮ ᱥᱟᱞᱟ ᱦᱟᱲᱟᱢ ᱟᱨ ᱵᱩᱲᱦᱤ, ᱟᱹᱵᱤᱱ ᱟᱹᱰᱤ ᱡᱚᱢ ᱡᱚᱢ ᱛᱮᱵᱤᱱ ᱤᱛᱤᱞ ᱵᱟᱹᱲᱛᱤᱭᱮᱱᱟ ᱥᱮ ᱵᱟᱝ? ᱚᱱᱟ ᱠᱷᱟᱹᱛᱤᱨ ᱛᱮᱜᱮ ᱟᱢᱤᱧ ᱪᱮᱴᱟᱣ ᱠᱮᱫᱮᱭᱟᱢ ᱥᱮᱭᱟ᱾ ᱱᱤᱛᱚᱜ ᱧᱮᱞ ᱢᱮ, ᱟᱹᱵᱤᱱᱟᱜ ᱚᱵᱚᱥᱛᱷᱟ ᱪᱮᱫ ᱤᱧ ᱪᱤᱠᱟᱹᱭᱮᱫᱼᱟ᱾ ᱭᱟ ᱮ ᱢᱟᱱᱚᱥ, ᱵᱮᱥ ᱵᱮᱥ ᱛᱤᱧ ᱢᱮᱛᱟᱢ ᱠᱟᱱᱟ, ᱤᱧ ᱱᱤᱛᱚᱜ ᱪᱷᱚᱠᱚ ᱛᱤᱧ ᱪᱟᱞᱟᱜ ᱠᱟᱱᱟ᱾ ᱤᱧ ᱡᱮᱢᱚᱱ ᱪᱷᱚᱠᱚ ᱠᱷᱚᱱ ᱦᱤᱡᱩᱜ ᱢᱟᱲᱟᱝ ᱨᱮ ᱩᱱᱠᱤᱱ ᱦᱟᱲᱟᱢ ᱟᱨ ᱵᱩᱲᱦᱤ ᱡᱚᱲᱟᱣ ᱠᱟᱛᱮ ᱟᱹᱰᱤ ᱩᱥᱟᱹᱨᱟ ᱟᱵᱚ ᱚᱱᱟ ᱪᱮᱛᱟᱱ ᱵᱟᱹᱲᱭᱟᱹ ᱥᱤ ᱫᱩᱞᱩᱭ ᱫᱩᱞᱩᱭ ᱠᱟᱭᱟ, ᱥᱤ ᱫᱩᱞᱩᱭ ᱫᱩᱞᱩᱭ ᱠᱟ ᱟᱵᱚ ᱦᱚᱲ᱾ ᱦᱮᱸ, ᱢᱟᱨᱟᱝ ᱫᱟ᱾ ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱭᱮᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱭᱮᱱ᱾ ᱱᱩᱠᱤᱱ ᱜᱮ ᱯᱨᱟᱭ ᱟᱵᱚᱨᱮᱱ ᱡᱤᱣᱤᱫ ᱵᱚᱸᱜᱟ ᱫᱚ᱾ ᱮ ᱥᱤᱢᱟᱹᱞ ᱵᱮᱴᱟ, ᱱᱚᱝᱠᱟ ᱠᱟᱰᱟ ᱰᱟᱝᱨᱤ ᱞᱮᱠᱟ ᱫᱟᱞ ᱠᱟᱛᱮ ᱫᱚ ᱚᱦᱚ ᱜᱮᱞᱤᱧ ᱥᱟᱦᱟᱣ ᱠᱮᱭᱟ ᱵᱮᱴᱟ, ᱚᱦᱚ ᱜᱮᱞᱤᱧ ᱥᱟᱦᱟᱣ ᱠᱮᱭᱟ᱾ ᱦᱳᱭ ᱵᱮᱴᱟ, ᱟᱹᱞᱤᱧ ᱫᱚ ᱡᱟᱦᱟᱸ ᱥᱮᱱ ᱜᱮ ᱤᱫᱤ ᱞᱤᱧ ᱢᱮ ᱵᱮᱴᱟ, ᱟᱹᱰᱤ ᱥᱟᱺᱜᱤᱧ ᱛᱮ ᱤᱫᱤ ᱞᱤᱧ ᱢᱮ᱾ ᱦᱮᱸ ᱭᱳ, ᱦᱮᱸ ᱵᱟᱵᱟ, ᱚᱠᱟ ᱛᱮᱵᱚ ᱪᱟᱞᱟᱜᱼᱟ? ᱛᱮᱦᱮᱧ ᱫᱚ ᱢᱟᱨᱟᱝ ᱫᱟᱫᱟ ᱧᱩ ᱠᱟᱛᱮ ᱵᱩᱞ ᱧᱚᱜ ᱠᱟᱱᱟ᱾ ᱯᱟᱞᱮ ᱵᱚᱱ ᱵᱩᱡᱷᱟᱹᱣ ᱟᱭᱟ᱾ ᱵᱩᱡᱷᱟᱹᱣ ᱠᱮᱭᱟ ᱵᱟᱵᱟ᱾ ᱮᱱᱠᱷᱟᱱ ᱥᱤᱢᱟᱹᱞ ᱵᱮᱴᱟ, ᱡᱟᱦᱟᱸ ᱛᱤᱱᱟᱹᱜ ᱵᱩᱡᱷᱟᱹᱣ ᱨᱮᱦᱚᱸ ᱱᱩᱭ ᱫᱚ ᱵᱟᱭ ᱵᱩᱡᱷᱟᱹᱣ ᱜᱮᱭᱟ᱾ ᱚᱱᱟ ᱠᱷᱟᱹᱛᱤᱨ ᱤᱧ ᱞᱟᱹᱭᱟ, ᱱᱚᱝᱠᱟ ᱠᱟᱰᱟ ᱰᱟᱝᱨᱤ ᱞᱮᱠᱟ ᱫᱟᱞ ᱛᱚᱞ ᱠᱟᱛᱮ ᱫᱚ ᱛᱤᱱᱟᱹᱜ ᱫᱤᱱ ᱵᱚᱱ ᱛᱟᱦᱮᱱᱟ? ᱛᱤᱱᱟᱹᱜ ᱫᱤᱱ ᱥᱟᱦᱟᱣ ᱞᱟᱦᱟᱣ ᱠᱟᱛᱮ ᱵᱚᱱ ᱛᱟᱦᱮᱱᱟ? ᱦᱳᱭ ᱵᱮᱴᱟ, ᱟᱡ ᱜᱮ ᱱᱚᱝᱠᱟ ᱫᱟᱞ ᱛᱚᱞᱮᱫ ᱵᱚᱱᱟ, ᱟᱨ ᱟᱹᱜᱩ ᱠᱟᱫᱮᱭᱟ ᱪᱷᱟᱹᱛᱤᱠ ᱠᱩᱲᱤ᱾ ᱮᱱᱠᱷᱟᱱ ᱩᱱᱤ ᱫᱚ ᱟᱨ ᱪᱮᱫ ᱮ ᱪᱤᱠᱟᱹ ᱵᱚᱱᱟ ᱵᱮᱴᱟ? ᱵᱟᱝᱟ ᱵᱮᱴᱟ, ᱵᱟᱝᱟ, ᱟᱹᱞᱤᱧ ᱫᱚ ᱟᱹᱰᱤ ᱥᱟᱺᱜᱤᱧ ᱛᱮᱜᱮ ᱥᱟᱦᱟ ᱞᱤᱧ ᱯᱮ᱾ ᱮᱭᱳ, ᱚᱠᱟ ᱛᱮᱵᱚᱱ ᱪᱟᱞᱟᱜᱼᱟ? ᱚᱠᱟ ᱨᱮᱵᱚᱱ ᱛᱟᱦᱮᱱᱟ? ᱮᱱᱠᱷᱟᱱ ᱱᱩᱱᱟᱹᱜ ᱫᱟᱞ ᱛᱟᱯᱟᱢ ᱠᱟᱛᱮ ᱫᱚ ᱚᱦᱚ ᱜᱮᱞᱤᱧ ᱥᱟᱦᱟᱣ ᱠᱮᱭᱟ, ᱚᱦᱚ ᱜᱮᱞᱤᱧ ᱥᱟᱦᱟᱣ ᱠᱮᱭᱟ ᱥᱮᱢᱚᱞ ᱵᱮᱴᱟ᱾ ᱱᱚᱣᱟ ᱚᱲᱟᱜ ᱨᱮᱱᱟᱜ ᱫᱷᱚᱱ ᱥᱚᱢᱯᱚᱛᱤ ᱟᱫᱚ ᱢᱤᱢᱤᱫ ᱛᱤ ᱛᱮ ᱡᱚᱛᱚ ᱟᱹᱠᱷᱨᱤᱧ ᱜᱮᱞᱮᱡ ᱜᱚᱢ ᱪᱟᱵᱟ᱾ ᱭᱟ ᱮ ᱥᱤᱢᱚᱞ, ᱚᱱᱮ ᱠᱚᱭᱚᱜ ᱢᱮ ᱱᱟᱦᱮᱞ᱾ ᱚᱱᱟᱛᱮ ᱚᱱᱟ ᱡᱟᱦᱟᱸ ᱡᱚᱲᱟ ᱛᱤᱧ ᱟᱨᱟᱣ ᱟᱠᱟᱫ ᱠᱤᱱᱟ, ᱚᱱᱟ ᱡᱚᱲᱟ ᱨᱮ ᱥᱩᱜᱽᱲᱟᱹ ᱠᱟᱛᱮ ᱱᱩᱠᱤᱱ ᱦᱟᱲᱟᱢ ᱟᱨ ᱵᱩᱰᱷᱤ ᱫᱚ ᱵᱟᱱᱟ ᱦᱚᱲ ᱚᱱᱟ ᱪᱮᱛᱟᱱ ᱵᱟᱹᱭᱦᱟᱹᱲ ᱨᱮ ᱡᱚᱲᱟᱣ ᱠᱤᱱ ᱢᱮᱭᱟ, ᱡᱚᱲᱟᱣ ᱠᱤᱱ ᱢᱮ᱾ ᱵᱟᱝᱟ ᱵᱮᱴᱟ, ᱵᱟᱝᱟ᱾ ᱤᱧ ᱱᱤᱛᱚᱜ ᱤᱧ ᱪᱟᱞᱟᱜ ᱠᱟᱱᱟ ᱢᱟᱨᱠᱮᱴ ᱛᱮ᱾ ᱢᱟᱨᱠᱮᱴ ᱠᱷᱚᱱ ᱟᱨᱦᱚᱸ ᱠᱟᱹᱴᱤᱡ ᱯᱟᱹᱨᱣᱟᱹᱧ ᱧᱩ ᱟᱹᱜᱩᱭᱟ᱾ ᱭᱟ, ᱴᱟᱠᱟ ᱢᱟ ᱢᱮᱱᱟᱜ ᱜᱮ, ᱴᱟᱠᱟ ᱫᱚ ᱢᱮᱱᱟᱜ ᱜᱮᱭᱟ ᱭᱟ᱾ ᱚᱱᱟ ᱴᱟᱠᱟ ᱛᱮᱜᱮ ᱟᱨᱦᱚᱸᱧ ᱧᱩ ᱟᱹᱜᱩᱭᱟ᱾ ᱵᱟᱝ ᱫᱟ, ᱟᱢᱟᱜ ᱡᱟᱸᱜᱟ ᱪᱷᱟᱵᱚᱜ ᱠᱟᱱᱟ, ᱱᱚᱣᱟ ᱵᱷᱩᱞ ᱫᱚ ᱟᱞᱚᱢ ᱠᱟᱹᱢᱤᱭᱟ᱾ ᱵᱟᱝ, ᱤᱧᱟᱜ ᱡᱟᱸᱜᱟᱢ ᱥᱟᱵᱮᱱ ᱟᱨ ᱵᱚᱦᱚᱜ ᱮᱢ ᱥᱟᱵᱮᱱ, ᱤᱧ ᱫᱚ ᱢᱤᱫ ᱟᱨ ᱢᱩᱪᱟᱹᱫ ᱠᱟᱛᱷᱟᱧ ᱞᱟᱹᱭᱟᱢ ᱠᱟᱱᱟ᱾ ᱵᱟᱝ, ᱵᱟᱝ, ᱱᱩᱠᱤᱱ ᱦᱟᱲᱟᱢ ᱟᱨ ᱵᱩᱰᱷᱤ ᱫᱚ ᱟᱹᱰᱤ ᱜᱟᱱ ᱡᱚᱢ ᱡᱚᱢ ᱛᱮᱠᱤᱱ ᱤᱛᱤᱞ ᱵᱟᱹᱲᱛᱤ ᱟᱠᱟᱱᱟ᱾ ᱵᱟᱝᱟ᱾ ᱵᱟᱝᱟ ᱫᱟ, ᱵᱟᱝᱟ᱾ ᱛᱤᱸᱜᱩ ᱟᱠᱟᱱ ᱜᱮᱭᱟ ᱵᱤᱱ ᱟᱨᱦᱚᱸ ᱤᱧᱟᱜ ᱢᱮᱫ ᱥᱟᱢᱟᱝ ᱨᱮ ᱜᱮ ᱜᱟᱫᱷᱟ ᱜᱟᱹᱰᱤ᱾ ᱢᱟᱨᱟᱝ ᱫᱟᱫᱟ, ᱱᱩᱠᱤᱱ ᱯᱟᱨᱟ ᱟᱞᱟᱝ ᱨᱮᱱ ᱡᱤᱣᱤᱫ ᱵᱚᱸᱜᱟ ᱠᱟᱱᱟ ᱠᱤᱱ᱾ ᱭᱟ, ᱡᱤᱣᱤᱫ ᱵᱚᱸᱜᱟ ᱥᱮ ᱡᱤᱣᱤᱫ ᱜᱚᱸᱜᱷᱟ, ᱚᱱᱟ ᱠᱟᱛᱷᱟ ᱫᱚ ᱤᱧ ᱫᱚ ᱟᱞᱚᱢ ᱥᱤᱠᱷᱟᱹ ᱯᱟᱲᱦᱟᱣᱤᱧᱟ᱾ ᱟᱢ ᱫᱚ ᱜᱩᱛᱤ ᱠᱟᱱᱟᱢ, ᱜᱩᱛᱤ ᱞᱮᱠᱟ ᱛᱟᱦᱮᱱ ᱢᱮ᱾ ᱢᱟᱨᱟᱝ ᱫᱟᱫᱟ᱾ ᱵᱩᱡᱷᱟᱹᱣ ᱠᱮᱜᱼᱟᱢ? ᱤᱧ ᱱᱟᱦᱮᱞ ᱟᱨᱟᱲᱤᱧ ᱟᱹᱜᱩ ᱦᱚᱴᱚᱣᱟᱫ ᱢᱮᱭᱟ, ᱟᱢ ᱚᱱᱟ ᱱᱟᱦᱮᱞ ᱛᱮ ᱡᱚᱲᱟᱣ ᱠᱟᱛᱮ ᱪᱮᱛᱟᱱ ᱵᱟᱹᱲᱦᱤᱭᱟᱢ ᱥᱤ ᱫᱩᱞᱩᱭ ᱫᱩᱞᱩᱭᱟ᱾ ᱵᱟᱝᱟ ᱛᱚ ᱵᱟᱝᱟ᱾ ᱤᱧ ᱢᱟᱨᱠᱮᱴ ᱛᱮ ᱦᱤᱡᱩᱜ ᱞᱟᱦᱟᱨᱮ ᱡᱩᱫᱤ ᱚᱱᱟ ᱵᱟᱢ ᱥᱤ ᱫᱩᱞᱩᱭ ᱫᱩᱞᱩᱭ ᱟᱠᱟᱜᱼᱟ, ᱛᱚᱵᱮ ᱠᱷᱟᱱ ᱟᱢᱟᱜ ᱚᱵᱚᱥᱛᱟ ᱫᱚᱞᱟᱝ ᱥᱤᱨᱤᱭᱟᱥ ᱜᱚᱫ ᱠᱟᱭᱟ, ᱥᱤᱨᱤᱭᱟᱥ ᱜᱚᱫ᱾ ᱱᱩᱭ ᱢᱟᱱᱚᱥ ᱢᱟᱨᱰᱤᱭᱟᱜ ᱛᱷᱚᱛᱱᱟ ᱨᱮ ᱪᱟᱯᱚᱲ᱾ ᱵᱩᱡᱷᱟᱹᱣ ᱜᱚᱫᱟᱢ ᱦᱟᱲᱟᱢ᱾ ᱚᱠᱟ ᱞᱮᱠᱟᱢ? ᱢᱟᱨᱟᱝ ᱫᱟᱫᱟ᱾ ᱦᱮ ᱪᱟᱸᱫᱚ ᱵᱚᱸᱜᱟ, ᱱᱚᱣᱟ ᱪᱮᱫ ᱮᱢ ᱧᱮᱞ ᱦᱚᱪᱚᱧ ᱠᱟᱱᱟ ᱪᱟᱸᱫᱚ ᱵᱚᱸᱜᱟ? ᱪᱮᱫ ᱮᱢ ᱧᱮᱞ ᱦᱚᱪᱚᱧ ᱠᱟᱱᱟ? ᱥᱤᱢᱚᱞ ᱵᱮᱴᱟ, ᱱᱚᱝᱠᱟ ᱫᱟᱞ ᱛᱚᱞ, ᱠᱟᱰᱟ ᱰᱟᱹᱝᱨᱤ ᱞᱮᱠᱟ ᱫᱟᱞ ᱛᱚᱞ ᱫᱚ ᱚᱦᱚᱜᱤᱧ ᱥᱟᱦᱟᱣ ᱠᱮᱭᱟ᱾ ᱵᱟᱵᱟ᱾ ᱮᱱᱠᱷᱟᱱ ᱵᱮᱴᱟ᱾ ᱦᱳᱭ ᱵᱮᱴᱟ, ᱟᱹᱞᱤᱧ ᱫᱚ ᱡᱟᱦᱟᱸ ᱛᱤᱱᱟᱹᱜ ᱥᱟᱦᱟ ᱞᱤᱧ ᱢᱮ ᱵᱮᱴᱟ, ᱟᱹᱞᱤᱧ ᱫᱚ ᱥᱟᱦᱟ ᱞᱤᱧ ᱢᱮ᱾ ᱮᱱᱠᱷᱟᱱ ᱥᱤᱢᱚᱞ ᱵᱮᱴᱟ, ᱱᱩᱱᱟᱹᱜ ᱫᱟᱞ ᱛᱚᱞ ᱠᱟᱛᱮ ᱫᱚ ᱚᱦᱚ ᱜᱮᱞᱤᱧ ᱛᱟᱦᱮᱸ ᱠᱚᱜᱼᱟ᱾ ᱪᱚᱞᱚ, ᱟᱵᱚ ᱫᱚ ᱡᱟᱦᱟᱸ ᱥᱮᱱ ᱜᱮᱵᱚᱱ ᱧᱤᱨ ᱪᱟᱞᱟᱜᱼᱟ, ᱟᱨ ᱵᱟᱝᱠᱷᱟᱱ ᱟᱨᱚ ᱠᱟᱰᱟ ᱰᱟᱝᱨᱤ ᱞᱮᱠᱟᱭ ᱫᱟᱞ ᱵᱚᱱᱟ᱾ ᱦᱮᱸ ᱵᱟ, ᱚᱠᱟ ᱛᱮᱵᱚᱱ ᱪᱟᱞᱟᱜᱼᱟ ᱱᱚᱰᱮ ᱫᱚ ᱮᱠᱷᱚᱱ ᱫᱚ? ᱚᱠᱚᱭ ᱟᱹᱥᱩᱞ ᱵᱚᱱᱟ, ᱚᱠᱚᱭ ᱡᱚᱢ ᱵᱚᱱᱟ? ᱟᱵᱚ ᱨᱮᱸᱜᱮᱡ ᱦᱚᱲ, ᱯᱟᱞᱮ ᱫᱟᱫᱟᱭ ᱵᱩᱡᱷᱟᱹᱣ ᱜᱮᱭᱟ᱾ ᱪᱚᱞᱚ ᱵᱚᱱ ᱨᱚᱯᱚᱲᱮᱭᱟ ᱩᱱᱤ ᱜᱮ᱾ ᱦᱳᱭ ᱥᱤᱢᱟᱹᱞ ᱵᱮᱴᱟ, ᱠᱟᱰᱟ ᱰᱟᱝᱨᱤ ᱞᱮᱠᱟ ᱫᱟᱞ ᱛᱚᱞ ᱥᱟᱦᱟᱣ ᱦᱩᱭᱩᱜᱼᱟ᱾ ᱦᱚᱯᱚᱱᱟᱜ ᱫᱟᱞ ᱫᱚ ᱥᱟᱦᱟᱣ ᱠᱟᱛᱮ ᱛᱟᱦᱮᱸ ᱦᱩᱭᱩᱜᱼᱟ᱾ ᱵᱟᱧᱪᱟᱣ ᱟᱠᱟᱱᱟ ᱵᱚᱱ ᱡᱟᱱᱟᱢ ᱚᱲᱟᱜ ᱨᱮ, ᱜᱩᱡᱩᱜ ᱦᱚᱸ ᱦᱩᱭᱩᱜ ᱜᱮᱭᱟ ᱥᱤᱢᱟᱹᱞ ᱵᱮᱴᱟ, ᱡᱟᱱᱟᱢ ᱚᱲᱟᱜ ᱨᱮ ᱜᱩᱡᱩᱜ ᱦᱚᱸ ᱦᱩᱭᱩᱜ ᱜᱮᱭᱟ᱾ ᱪᱚᱞ ᱛᱚᱵᱮ, ᱪᱚᱞᱚ ᱭᱳ᱾ ᱟᱯᱮ ᱚᱠᱛᱚ ᱫᱚ ᱟᱨ ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ᱾ ᱮ ᱢᱟᱱᱚᱥ ᱟᱭᱳ, ᱚᱠᱟᱱᱟᱭ ᱵᱟᱹᱦᱩ ᱫᱚ? ᱫᱩᱥᱮ ᱦᱚᱦᱚᱣᱟᱭ ᱢᱮ, ᱟᱹᱰᱤ ᱡᱳᱨ ᱫᱟᱜ ᱛᱮᱛᱟᱧ ᱠᱟᱱᱟ᱾ ᱜᱤᱛᱟᱹ᱾ ᱫᱩ ᱵᱟᱹᱦᱩ ᱦᱚᱦᱚᱣᱟᱭ ᱢᱮ, ᱫᱟᱜ ᱠᱟᱹᱴᱤᱡ ᱮᱢᱟ ᱞᱟᱝᱟᱭ᱾ ᱦᱳᱭ ᱜᱚ, ᱤᱧ ᱦᱚᱸᱛᱚ ᱛᱮᱛᱟᱧ ᱠᱟᱱᱟ᱾ ᱵᱟᱹᱦᱩ, ᱵᱟᱹᱦᱩ ᱜᱚ, ᱚᱠᱟ ᱨᱮ ᱛᱚᱵᱮᱢ ᱵᱚᱞᱚ ᱨᱮᱰᱮᱱᱟ? ᱥᱤᱛᱩᱝ ᱠᱷᱚᱱ ᱞᱤᱧ ᱦᱮᱡ ᱮᱱᱟ, ᱠᱟᱹᱴᱤᱡ ᱫᱟᱜ ᱪᱷᱟᱱᱤ ᱟᱹᱞᱤᱧ ᱵᱤᱱ ᱥᱮ᱾ ᱫᱤᱱ ᱥᱟᱨᱟ ᱜᱮ ᱵᱚᱞᱚ ᱠᱚᱜ, ᱵᱚᱞᱚ ᱠᱚᱜ᱾ ᱱᱮᱛᱟᱨ ᱵᱟᱹᱦᱩ ᱢᱟ᱾ ᱢᱟ, ᱢᱚᱛᱮ ᱰᱟᱠᱤ ᱞᱟᱹᱜᱤ᱾ ᱦᱳᱭ, ᱦᱳᱭ, ᱵᱟᱹᱦᱩ ᱭᱳ, ᱟᱹᱵᱤᱱ ᱜᱮᱞᱤᱧ ᱦᱚᱦᱚ ᱠᱟᱜ ᱵᱤᱱᱟ᱾ ᱵᱟᱹᱫᱽ ᱠᱟᱹᱢᱤ ᱞᱤᱧ ᱪᱟᱞᱟᱣ ᱞᱮᱱ ᱛᱟᱦᱮᱸᱱ, ᱟᱹᱰᱤ ᱡᱳᱨ ᱫᱟᱜ ᱛᱮᱛᱟᱝ ᱠᱮᱫ ᱞᱤᱧᱟ᱾ ᱫᱮ, ᱫᱟᱜ ᱠᱟᱹᱴᱤᱡ ᱮᱢᱟ ᱞᱤᱧ ᱵᱤᱱ᱾ ᱦᱳᱭ᱾ ᱯᱟᱱᱤ ᱯᱤଇᱵ? ᱫᱟᱜ ᱯᱤଇᱵ? ᱦᱳᱭ ᱵᱟᱹᱦᱩ ᱭᱳ, ᱫᱟᱜ ᱞᱤᱧ ᱧᱩᱭᱟ᱾ ହଁ, ଆଣୁଛି ବାପା, ମୁଁ ନେଇକି ଆସୁଛି। ᱦᱚᱸ, ᱦᱚᱸ, ᱫᱩ ᱫᱟᱜ ᱟᱹᱰᱤ ᱞᱚᱜᱚᱱ ᱟᱹᱜᱩᱭ ᱵᱤᱱ᱾ ᱮ ᱜᱚ, ᱪᱮᱫ ᱠᱚ ᱨᱚᱲ ᱠᱮᱫ ᱫᱚ ᱱᱩᱭ ᱢᱟ? ᱱᱩᱭ ᱪᱷᱟᱹᱛᱤᱠ ᱢᱟᱹᱭ ᱡᱩᱫᱤ ᱪᱮᱫ ᱦᱚᱸ ᱵᱟᱭ ᱵᱩᱡᱷᱟᱹᱣᱟ᱾ ᱫᱟᱜ ᱞᱟᱝ ᱠᱚᱭᱮ ᱠᱟᱱᱟ, ᱪᱮᱫ ᱮ ᱵᱩᱡᱷᱟᱹᱣ ᱠᱟᱱᱟ? ᱛᱮᱛᱟᱝ ᱛᱤᱧ ᱜᱩᱡᱩᱜ ᱩᱛᱟᱹᱨᱚᱜᱼᱟ ᱜᱚ᱾ ᱪᱮᱫ ᱞᱮᱠᱟ ᱛᱮᱛᱟᱝ ᱠᱟᱱᱟ? ᱥᱟᱨᱟ ᱜᱷᱟᱹᱲᱤᱡ ᱵᱟᱹᱫᱽ ᱨᱮ ᱠᱷᱟᱴᱟᱣ ᱠᱚᱜ ᱢᱮ᱾ ᱵᱟᱯᱟ, ᱦᱚᱸ᱾ ᱱᱤᱭᱟᱹ ᱫᱟᱜ᱾ ᱟᱨᱮ ᱵᱟᱹᱦᱩ, ᱱᱚᱣᱟ ᱛᱮᱛᱟᱝ ᱵᱮᱲᱟ ᱨᱮ ᱫᱟᱛᱨᱚᱢᱮᱢ ᱫᱮᱠᱷᱟᱣᱟᱹᱧ ᱠᱟᱱᱟ? ᱥᱟᱲᱮ ᱰᱟᱝᱨᱤ ᱢᱟᱹᱭᱡᱩ, ᱪᱷᱟᱹᱛᱤᱠ ᱢᱟᱹᱭᱡᱩ, ᱱᱚᱣᱟ ᱥᱟᱱᱛᱟᱲ ᱨᱮᱢ ᱰᱷᱩᱠᱟᱹᱣ ᱠᱟᱱᱟ, ᱟᱢᱟᱜ ᱞᱟᱡᱟᱣ ᱥᱚᱨᱚᱢ ᱵᱟᱹᱱᱩᱜ ᱟᱠᱟᱫ? ᱪᱮᱫ ᱞᱮᱠᱟ ᱡᱷᱟᱞᱠᱤ ᱢᱟᱹᱭᱡᱩ ᱱᱩᱭ ᱫᱚ? ᱦᱮᱨᱮᱞ ᱞᱮᱠᱟ ᱡᱟᱶᱟᱭ ᱠᱟᱱᱟ ᱵᱟ? ᱵᱤᱡᱽᱞᱤ ᱢᱟᱹᱭᱡᱩ? ᱫᱟᱛᱨᱚᱢ ᱟᱹᱜᱩ ᱟᱠᱟᱫ᱾ ᱦᱚᱴᱚᱜ ᱞᱟᱝ ᱠᱟᱛᱮ ᱱᱚᱣᱟ ᱛᱮᱜᱮ᱾ ᱱᱩᱭ ᱫᱤᱠᱩ ᱢᱟᱹᱭᱡᱩ ᱦᱩᱭᱱᱟ ᱢᱮᱱᱛᱮ ᱪᱮᱫ ᱥᱟᱱᱛᱟᱲ ᱨᱚᱲ ᱫᱚ ᱱᱟᱥᱮ ᱱᱟᱥᱮ ᱵᱟᱭ ᱵᱩᱡᱷᱟᱹᱣ ᱫᱟᱲᱮᱭᱟᱜ ᱠᱟᱱᱟ? ᱦᱩᱭᱩᱜ᱾ ᱥᱟᱱᱛᱟᱲ ᱚᱲᱟᱜ ᱨᱮ ᱰᱷᱩᱠᱟᱹᱣ ᱠᱟᱱᱟ ᱢᱟᱱᱮ ᱫᱚ ᱠᱤᱪᱷᱩ ᱫᱚ ᱥᱟᱱᱛᱟᱲ ᱫᱚ ᱵᱩᱡᱷᱟᱹᱣ ᱫᱟᱲᱮᱭᱟᱜ ᱠᱟᱱ ᱜᱮᱭᱟ᱾ ᱛᱟᱦᱞᱮ ᱪᱮᱫ ᱟᱹᱵᱤᱱ ᱫᱚ ᱥᱟᱱᱛᱟᱲ ᱨᱚᱲ ᱦᱚᱸᱵᱤᱱ ᱵᱟᱲᱟᱭ ᱜᱮᱭᱟ? ᱫᱟᱜ ᱛᱮᱛᱟᱝ ᱞᱤᱧᱟ ᱵᱟᱹᱦᱩᱭᱳ᱾ ᱫᱩᱫᱩ, ᱫᱟᱜ ᱜᱮ ᱟᱹᱜᱩ ᱟᱹᱞᱤᱧ ᱢᱮ᱾ ᱦᱮ ᱵᱟᱹᱦᱩᱭᱳ, ᱫᱩᱫᱩ, ᱫᱟᱜ ᱟᱹᱜᱩ ᱟᱹᱞᱤᱧ ᱵᱤᱱ᱾ ବାପା, ᱫᱟᱜ ପାଇବ? ᱦᱳᱭ ᱵᱟᱹᱦᱩᱭᱳ᱾ ହଁ ରେ ବାପା, ମୁଁ ଯାଉଛି ଆଉ ଆସୁଛି, ହେଲା? ᱦᱚᱸ, ᱦᱚᱸ, ᱫᱩ᱾ ᱥᱟᱱᱛᱟᱲ ᱨᱚᱲ ᱫᱚᱵᱤᱱ ᱵᱟᱲᱟᱭᱟ? ᱥᱟᱱᱛᱟᱲ ᱨᱚᱲ ᱫᱚ ᱵᱟᱲᱟᱭ ᱜᱮᱭᱟ ᱱᱩᱭ ᱫᱚ᱾ ᱢᱚᱡᱽ ᱛᱮ ᱱᱟᱴᱚᱠ ᱢᱮ ᱦᱤᱡᱩᱜ ᱟᱫᱚ ᱠᱟᱱᱟ᱾ ᱵᱟᱠᱷᱟᱱ ᱪᱮᱫ ᱮ ᱪᱤᱠᱟᱹ ᱠᱮᱭᱟ? ᱡᱚᱛᱚ ᱟᱞᱟᱝ ᱡᱟᱦᱟᱸ ᱮᱜᱮᱨ ᱨᱮᱱᱟᱜ ᱡᱚᱛᱚᱭ ᱵᱩᱡᱷᱟᱹᱣ ᱪᱟᱵᱟ ᱟᱠᱟᱫᱼᱟ᱾ ᱚᱱᱟ ᱜᱮᱛᱚ᱾ ᱢᱮᱱᱠᱷᱟᱱ ᱱᱩᱭ ᱫᱚ ᱡᱚᱛᱚᱭ ᱵᱟᱲᱟᱭ ᱪᱟᱵᱟ ᱟᱠᱟᱫᱼᱟ᱾ ᱟᱞᱟᱝᱟᱜ ᱢᱟᱞᱩᱢ ᱜᱮ ᱵᱟᱹᱪᱩᱜ ᱟᱠᱟᱫ ᱢᱟᱨᱟᱝ ᱥᱟᱦᱮᱵ᱾ ᱱᱚᱝᱠᱟ ᱛᱮᱢᱟ ᱡᱚᱛᱚᱣᱟᱜ ᱱᱩᱭ, ᱡᱚᱛᱚᱣᱟᱜ ᱱᱚᱣᱟ ᱚᱲᱟᱜ ᱨᱮ ᱡᱚᱛᱚ ᱟᱹᱠᱷᱨᱤᱧ ᱪᱟᱵᱟᱭᱟ ᱱᱚᱝᱠᱟ ᱛᱮᱢᱟ᱾ ᱢᱮᱱᱠᱷᱟᱱ ᱚᱠᱟᱱ ᱢᱟᱹᱡᱷᱤ ᱫᱚ ᱟᱹᱜᱩ ᱠᱮᱫᱮᱭᱟ᱾ ᱮ ᱪᱟᱸᱫᱚ ᱵᱚᱸᱜᱟ᱾ ବାପା, ᱫᱟᱜ ᱟଣିଛି ᱜᱚ᱾ ᱟᱹᱵᱤᱱ ᱡᱚᱸᱫᱽᱨᱟ ᱦᱟᱲᱟᱢ ᱟᱨ ᱡᱚᱸᱫᱽᱨᱟ ᱵᱩᱲᱦᱤ, ᱡᱮᱠᱷᱚᱱ ᱦᱚᱯᱚᱱ ᱢᱮ ᱟᱹᱜᱩ ᱞᱤᱫᱤᱧᱟ ᱟᱹᱵᱤᱱ ᱚᱲᱟᱜ ᱛᱮ, ᱪᱮᱫ ᱞᱮᱠᱟ ᱵᱤᱱ ᱨᱚᱲ ᱢᱟᱜᱟᱞ ᱟᱠᱟᱫᱤᱧᱟ᱾ ᱤᱧ ᱫᱚ ᱱᱤᱛᱚᱜ ᱫᱚ ᱟᱹᱵᱤᱱ ᱢᱟᱲᱟᱝ ᱤᱧ ᱡᱚᱢ ᱵᱤᱱᱟ, ᱛᱟᱯᱚᱨᱮ ᱞᱟᱥ ᱨᱮ ᱢᱮᱱᱟᱭᱟ ᱩᱱᱤ ᱢᱤᱫᱴᱟᱝ ᱜᱩᱛᱤ ᱠᱚᱲᱟᱧ ᱡᱚᱢᱮᱭᱟ᱾ ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱟᱭ ᱨᱮ ᱱᱚᱣᱟ ᱢᱟᱹᱱᱢᱤ ᱡᱚᱱᱚᱢ ᱫᱷᱩᱲᱤ ᱫᱷᱟᱹᱨᱛᱤ ᱨᱮ, ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ᱾ ᱛᱮᱛᱟᱝ ᱵᱮᱲᱟ ᱨᱮ᱾ ᱮ ᱵᱟᱵᱟ, ᱵᱟᱵᱟ, ᱭᱳ, ᱭᱳ, ᱚᱠᱚᱭ? ᱪᱮᱫᱟᱜ ᱵᱤᱱ ᱨᱟᱜᱮᱜᱼᱟ ᱢᱟᱥᱮ? ᱚᱠᱚᱭ ᱫᱚ? ᱚᱠᱚᱭ, ᱚᱠᱚᱭ? ᱭᱳ, ᱵᱟᱵᱟ, ᱪᱮᱫ ᱵᱟᱵᱤᱱ ᱴᱷᱤᱠᱟᱹ ᱫᱟᱲᱮᱭᱟᱜ ᱠᱟᱱᱟ? ᱦᱳᱭ ᱵᱟᱵᱟ, ᱤᱧ ᱜᱮ ᱟᱢᱤᱡ ᱥᱤᱢᱟᱹᱞ ᱵᱮᱴᱟ ᱫᱚ᱾ ᱟᱨᱮ, ᱪᱮᱫᱟᱜ ᱵᱤᱱ ᱨᱟᱜ ᱡᱚᱝ ᱠᱟᱱᱟ ᱢᱟᱥᱮ ᱟᱹᱵᱤᱱ ᱫᱚ? ᱦᱳᱭ ᱵᱟᱵᱟ᱾ ᱵᱟᱹᱫᱽ ᱠᱟᱹᱢᱤ ᱠᱷᱚᱱ ᱦᱮᱡ ᱠᱟᱛᱮ ᱚᱲᱟᱜ ᱨᱮ ᱵᱟᱹᱦᱩ ᱫᱟᱜ ᱞᱤᱧ ᱠᱚᱭ ᱠᱮᱫᱮᱭᱟ, ᱢᱮᱱᱠᱷᱟᱱ ᱫᱟᱜ ᱵᱚᱫᱚᱞ ᱛᱮ ᱫᱟᱛᱨᱚᱢ ᱮᱢᱟ ᱞᱤᱧᱟ᱾ ᱫᱟᱜ ᱮᱢᱟ ᱞᱤᱧ ᱠᱷᱟᱱ ᱞᱚᱞᱚ ᱫᱟᱜ ᱟᱹᱜᱩ ᱠᱟᱛᱮ ᱢᱮᱫ ᱨᱮ ᱟᱨᱮᱡ ᱠᱟᱛᱮ ᱢᱮᱫ ᱢᱟᱨᱥᱟᱞ ᱫᱚᱭ ᱟᱨ ᱥᱟᱹᱨᱤ ᱜᱮ᱾ ᱵᱟᱵᱟ! ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ᱾ ᱟᱫᱚ ᱵᱟᱵᱚ ᱛᱟᱦᱮᱱᱟ ᱵᱟᱨ ᱦᱚᱲ ᱫᱚ᱾ ᱟᱫᱚ ᱵᱟᱵᱚ ᱛᱟᱦᱮᱱᱟ᱾ ᱦᱳᱭ ᱵᱮᱴᱟ᱾ ᱪᱚᱞᱚ, ᱟᱹᱰᱤ ᱥᱟᱺᱜᱤᱧ ᱵᱚᱱ ᱪᱟᱞᱟᱜᱼᱟ ᱱᱚᱰᱮ ᱠᱷᱚᱱ ᱫᱚ᱾ ᱵᱮᱴᱟ᱾ ᱟᱹᱞᱤᱧᱤᱡ ᱟᱥᱟ ᱟᱥᱨᱟ ᱫᱚ ᱟᱢ ᱜᱮ ᱵᱮᱴᱟ᱾ ᱱᱚᱰᱮ ᱫᱚ ᱟᱫᱚ ᱵᱟᱵᱚᱱ ᱛᱟᱦᱮᱱᱟ, ᱱᱩᱱᱟᱹᱜ ᱫᱩᱠ ᱦᱟᱨᱠᱮᱛ ᱫᱚ ᱚᱦᱚ ᱜᱮᱞᱤᱧ ᱥᱟᱦᱟᱣ ᱠᱮᱭᱟ᱾ ᱪᱚᱞᱚ, ᱟᱹᱞᱤᱧᱟᱜ ᱢᱮᱫ ᱢᱟᱨᱥᱟᱞ ᱢᱟ ᱟᱫ ᱥᱟᱹᱨᱤᱭᱮᱱ ᱛᱟᱹᱞᱤᱧᱟ᱾ ᱪᱚᱞᱚ, ᱡᱟᱦᱟᱸ ᱥᱮᱱ ᱜᱮ ᱤᱫᱤ ᱞᱤᱧ ᱢᱮ, ᱡᱟᱦᱟᱸ ᱥᱮᱱ ᱜᱮ ᱤᱫᱤ ᱞᱤᱧ ᱢᱮ ᱵᱮᱴᱟ, ᱪᱚᱞᱚ᱾ ᱪᱚᱞᱚ ᱵᱟ, ᱟᱹᱰᱤ ᱥᱟᱺᱜᱤᱧ ᱵᱚᱱ ᱪᱟᱞᱟᱜᱼᱟ ᱱᱚᱰᱮ ᱠᱷᱚᱱ᱾ ᱢᱟᱹᱱᱢᱤ ᱡᱚᱱᱚᱢ ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ᱾ ᱵᱮᱴᱟ, ᱱᱚᱝᱠᱟ ᱫᱚ ᱛᱤᱱᱟᱹᱜ ᱮᱢ ᱦᱟᱥᱮᱱ ᱦᱟᱹᱥᱩᱨ ᱞᱤᱧᱟ? ᱱᱚᱝᱠᱟ ᱫᱚ ᱛᱤᱱᱟᱹᱜ ᱫᱤᱱ ᱮᱢ ᱦᱟᱥᱮᱱ ᱦᱟᱹᱥᱩᱨ ᱞᱤᱧᱟ ᱵᱮᱴᱟ? ᱦᱮᱸ ᱵᱟᱵᱟ᱾ ᱚᱱᱟ ᱵᱟᱧᱪᱟᱣ ᱛᱟᱦᱮᱱ ᱠᱷᱚᱱ ᱵᱮᱴᱟ, ᱵᱟᱧᱪᱟᱣ ᱛᱟᱦᱮᱱ ᱠᱷᱚᱱ ᱜᱩᱡᱩᱜ ᱜᱮ ᱵᱷᱟᱹᱜᱤᱭᱟ᱾ ᱫᱩ ᱵᱮᱴᱟ ᱫᱩ, ᱡᱟᱦᱟᱸ ᱠᱚᱨᱮ ᱢᱤᱫ ᱴᱷᱚᱯ ᱵᱤᱥ ᱛᱮᱱᱟ ᱨᱮᱦᱚᱸ ᱧᱟᱢ ᱟᱹᱜᱩ ᱞᱤᱧ ᱢᱮ, ᱚᱱᱟ ᱵᱤᱥ ᱛᱮᱜᱮ ᱮᱢ ᱜᱚᱡ ᱜᱤᱰᱤ ᱠᱟᱹᱞᱤᱧ᱾ ᱡᱟᱦᱟᱸ ᱞᱮᱠᱟ ᱵᱚᱨᱚ ᱵᱚᱱ ᱟᱹᱥᱩᱞᱚᱜᱼᱟ ᱵᱟᱵᱟ᱾ ᱮᱱᱨᱮᱦᱚᱸ ᱵᱤᱥ ᱠᱟᱛᱷᱟ ᱫᱚ ᱟᱞᱚᱵᱤᱱ ᱞᱟᱹᱭᱟ ᱵᱟᱵᱟ, ᱵᱤᱥ ᱠᱟᱛᱷᱟ ᱫᱚ ᱟᱞᱚᱵᱤᱱ ᱞᱟᱹᱭᱟ᱾ ᱢᱮᱱᱠᱷᱟᱱ ᱥᱤᱢᱟᱹᱞ ᱵᱮᱴᱟ, ᱟᱹᱞᱤᱧᱟᱜ ᱛᱤᱱᱟᱹᱜ ᱫᱩᱠ ᱦᱟᱨᱠᱮᱛ ᱟᱢ ᱫᱚ ᱛᱤᱱᱟᱹᱜ ᱮᱢ ᱥᱟᱦᱟᱣ ᱞᱟᱦᱟᱣᱟ? ᱟᱹᱞᱤᱧ ᱠᱷᱟᱹᱛᱤᱨ ᱪᱮᱫᱟᱜ ᱱᱩᱱᱟᱹᱜ ᱮᱢ ᱫᱩᱠ ᱠᱚᱥᱴᱚᱜᱼᱟ ᱵᱮᱴᱟ? ᱟᱹᱞᱤᱧ ᱠᱷᱟᱹᱛᱤᱨ ᱪᱮᱫᱟᱜ ᱱᱩᱱᱟᱹᱜ ᱫᱚᱢ ᱫᱩᱠ ᱠᱚᱥᱴᱚᱜᱼᱟ? ᱟᱹᱞᱤᱧ ᱞᱤᱧ ᱜᱚᱡ ᱞᱮᱱᱠᱷᱟᱱ ᱥᱟᱱᱛᱤᱢ ᱧᱟᱢᱟ ᱵᱮᱴᱟ, ᱥᱟᱱᱛᱤᱢ ᱧᱟᱢᱟ᱾ ᱵᱟᱝᱟ ᱵᱟᱵᱟ, ᱵᱟᱝᱟ᱾ ᱚᱱᱟ ᱠᱟᱛᱷᱟ ᱫᱚ ᱟᱞᱚᱢ ᱞᱟᱹᱭᱟ ᱵᱟᱵᱟ᱾ ᱤᱧ ᱨᱮᱱ ᱢᱟ ᱟᱹᱵᱤᱱ ᱜᱮ ᱵᱟᱲᱟᱭ ᱡᱤᱣᱤᱫ ᱵᱚᱸᱜᱟ᱾ ᱢᱮᱱᱠᱷᱟᱱ ᱵᱮᱴᱟ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱱᱩᱱᱟᱹᱜ ᱠᱚᱥᱴᱚ ᱫᱚ ᱚᱦᱚ ᱜᱮᱞᱤᱧ ᱥᱟᱦᱟᱣ ᱠᱮᱭᱟ᱾ ᱮ ᱵᱮᱴᱟ! ᱵᱟᱵᱟ! ᱟᱹᱰᱤ ᱡᱳᱨ ᱫᱟᱜ ᱛᱮᱛᱟᱧ ᱠᱟᱱᱟ᱾ ᱪᱚᱞᱚ, ᱚᱠᱟᱨᱮ ᱧᱟᱢᱚᱜᱼᱟ? ᱚᱠᱟᱨᱮ, ᱡᱟᱦᱟᱸ ᱨᱮᱜᱮ ᱫᱟᱜ ᱧᱟᱢ ᱟᱹᱞᱤᱧ ᱢᱮ᱾ ᱚᱠᱟᱨᱮ? ᱡᱟᱦᱟᱸ ᱠᱷᱚᱱ ᱜᱮ ᱫᱟᱜ ᱟᱹᱜᱩ ᱞᱤᱧ ᱢᱮ᱾ ᱟᱹᱰᱤ ᱡᱳᱨ ᱫᱟᱜ ᱛᱮᱛᱟᱧ ᱠᱟᱱᱟ ᱵᱮᱴᱟ᱾ ᱦᱮᱸ ᱵᱟᱵᱟ᱾ ᱮ ᱵᱮᱴᱟ, ᱪᱚᱞᱚ, ᱚᱠᱟᱨᱮ? ᱡᱟᱦᱟᱸ ᱠᱷᱚᱱ ᱜᱮ ᱫᱟᱜ ᱧᱟᱢᱟᱹᱧ ᱢᱮ᱾ ᱟᱹᱰᱤ ᱡᱳᱨ ᱫᱟᱜ ᱛᱮᱛᱟᱧ ᱠᱟᱱᱟ ᱵᱮᱴᱟ᱾ ᱦᱳᱭ, ᱦᱳᱭ, ᱟᱹᱜᱩᱣᱟᱵᱤᱱᱟᱹᱧ᱾ ᱱᱚᱰᱮ ᱢᱟ ᱨᱮᱞᱣᱮ ᱥᱤᱛᱩᱝ ᱠᱟᱱᱟ᱾ ᱪᱚᱞᱚ ᱵᱚᱱ ᱪᱟᱞᱟᱜᱼᱟ, ᱦᱟᱱᱟ ᱫᱟᱨᱮ ᱵᱩᱴᱟᱹ ᱨᱮ ᱫᱩᱲᱩᱵ ᱦᱟᱛᱟᱲᱚᱜ ᱵᱤᱱ᱾ ᱫᱟᱜ ᱤᱧ ᱟᱹᱜᱩᱣᱟᱵᱤᱱᱟ ᱵᱟᱵᱟ᱾ ᱦᱳᱭ ᱵᱮᱴᱟ, ᱞᱚᱜᱚᱱ ᱟᱹᱜᱩᱭ ᱢᱮ ᱵᱮᱴᱟ᱾ ᱞᱚᱜᱚᱱ ᱟᱹᱜᱩᱭ ᱢᱮ᱾ ରଶ୍ମିତା। ମାନସ, ତୁମେ ଯେ କେତେ ବଡ଼ ଗୁଟେ ଶିକାରିଆ, କାଇଁ ମତେ ତ ଦେଖି ପାରଲନି, ଶିକାର ଗୁଟେ ମାରି ପାରଲନି। ଆରେ ସୁସ୍ମିତା, କାଇଁ ମୋର କ୍ଷେପଣାସ୍ତ୍ର ଉପରେ ତୁମକୁ ଏତେ ଡାଉଟ ଅଛି କି? ନା, କାଇଁ ମତେ ତ ଗୁଟେ ବୋଲି ବି ଦେଖେଇ ପାରଲନି। ଆରେ ସୁସ୍ମିତା, ତୁମେ ଯେତେବେଳେ କହୁଛ, ମତେ ତାହେଲେ ପରୀକ୍ଷା କରିକି ଦେଖ। ହଁ। ଗୁଟେ ଖଣ୍ଡେ ଶିକାର ମତେ ଦେଖେଇକି ଦେଖ, ମୁଁ କ୍ଷେପଣାସ୍ତ୍ରକୁ ଠିକ ଜାଗାରେ ପ୍ରୟୋଗ କରିପାରୁଛି କି ନାହିଁ, ତୁମେ ଦେଖ। ଆରେ ମାନସ, ଆସେ। ସୁସ୍ମିତା। ପୁଖରୀ କୂଳ ପାଖରେ ଦେଖାଯାଉଛି ଗୁଟେ ବାଘଟା, ତାକୁ ତୁମେ ମାରି ପାରିବ କି? ସୁସ୍ମିତା, ଏଇଟା ଗୁଟେ ମୋ ପାଖରେ ପରୀକ୍ଷା ନା? ହଁ। ସିଏ ଯେମିତି ସେଇଠି ଇଏ ତାକୁ ବିନ୍ଧି ଦେବ, ସିଏ ଯେମିତି ସେଇଠି ମରିକରି ପଡ଼ିଯାଉ। ଠିକ ଅଛି ସୁସ୍ମିତା, ତୁମେ ଯେତେବେଳେ ମତେ ପରୀକ୍ଷା ପାଇଁ ଚାହୁଁଛ, ହଁ, ଠିକ ଅଛି, ମୁଁ ବି ତୁମକୁ କଥା ଦଉଛି। ହଁ। ମୁଁ ମୋ କ୍ଷେପଣାସ୍ତ୍ରଟିକୁ ମୁଁ ତୀରରେ ମୁଁ ମାରି ଦଉଛି। ହଁ। ସେଇଠି ସେ ବାଘଟା ଟଳିକି ମରିଯିବ। ମାର ନା। ᱢᱟᱨᱟᱝ ᱵᱩᱨᱩ ᱡᱟᱦᱮᱨ ᱟᱭᱳ, ᱟᱹᱵᱤᱱ ᱛᱷᱩᱢ ᱠᱟᱛᱮ ᱤᱧᱟᱹᱜ ᱛᱮᱨᱟᱝ ᱥᱟᱹᱲᱤᱧ ᱟᱲᱟᱜᱮᱜᱼᱟ᱾ ᱩᱱᱠᱤᱱ ᱡᱮᱢᱚᱱ ᱩᱱᱤ ᱡᱟᱦᱟᱸᱭ ᱧᱮᱞᱚᱜ ᱠᱟᱱᱟ, ᱡᱟᱦᱟᱸᱭ ᱵᱤᱨ ᱡᱤᱞ ᱥᱮ ᱛᱟᱹᱨᱩᱵ, ᱩᱱᱤ ᱡᱮᱢᱚᱱ ᱚᱸᱰᱮ ᱜᱮ ᱤᱧᱟᱹᱜ ᱥᱟᱨ ᱛᱮᱜᱮ ᱤᱠᱲᱩᱢ ᱠᱟᱛᱮ ᱜᱚᱡ ᱩᱛᱟᱹᱨᱚᱜ ᱢᱟ᱾ ᱵᱟᱵᱟ! ᱟᱨᱮ, ᱟᱨᱮ, ᱱᱚᱣᱟ ᱢᱟ ᱢᱟᱹᱱᱢᱤ ᱟᱲᱟᱝ ᱞᱮᱠᱟ ᱟᱸᱡᱚᱢᱮᱱᱟ᱾ ᱥᱚᱥᱢᱤᱛᱟ! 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 ᱢᱮᱱᱠᱷᱟᱱ ᱥᱚᱥᱢᱤᱛᱟ ᱫᱚ ᱚᱠᱟᱭᱮᱱᱟ? ᱛᱚᱵᱮ ᱪᱮᱫ ᱱᱚᱣᱟ ᱫᱚ ᱥᱚᱥᱢᱤᱛᱟ ᱪᱟᱞ ᱛᱟᱦᱮᱸ ᱠᱟᱱᱟ? ᱟᱨᱮ ᱥᱚᱥᱢᱤᱛᱟ! ᱛᱚᱵᱮ ᱪᱮᱫ ᱱᱚᱣᱟ ᱫᱚ ᱥᱚᱥᱢᱤᱛᱟ ᱜᱮ ᱪᱟᱞ ᱠᱟᱛᱮ ᱤᱧ ᱛᱮᱨᱟᱝ ᱥᱟᱨᱮ ᱛᱮᱨᱟᱝ ᱦᱚᱪᱚ ᱠᱤᱫᱤᱧᱟ᱾ ᱱᱚᱣᱟ ᱢᱟ ᱢᱟᱹᱱᱢᱤ ᱟᱲᱟᱝ ᱞᱮᱠᱟ ᱟᱸᱡᱚᱢᱚᱜ ᱠᱟᱱᱟ᱾ ᱛᱚᱵᱮ ᱤᱧᱟᱹᱜ ᱛᱮᱨᱟᱝ ᱥᱟᱨ ᱫᱚ ᱚᱠᱚᱭ ᱢᱟᱹᱱᱢᱤᱭᱟᱜ ᱦᱚᱲᱢᱚ ᱨᱮ ᱵᱟᱡᱟᱣ ᱮᱱᱟ? ᱵᱟᱝᱟ, ᱵᱟᱝᱟ, ᱤᱧ ᱫᱚ ᱱᱤᱛ ᱜᱮ ᱪᱟᱞᱟᱣ ᱠᱟᱛᱮ ᱩᱱᱤ ᱢᱟᱹᱱᱢᱤᱧ ᱧᱮᱞᱮᱭᱟ᱾ ᱚᱠᱚᱭ ᱢᱟᱹᱱᱢᱤ ᱵᱟᱡᱟᱣ ᱟᱠᱟᱫᱟ? ᱮ ᱵᱟᱵᱟ! ᱵᱟᱵᱟ, ᱚᱠᱟᱨᱮ ᱢᱮᱱᱟᱜ ᱢᱮᱭᱟ? ᱫᱟᱜ ᱵᱟᱝ, ᱦᱮᱸ, ᱫᱟᱜ ᱤᱧ ᱟᱹᱜᱩ ᱠᱟᱜ ᱵᱟᱵᱟ᱾ ᱚᱠᱟᱨᱮ ᱢᱮᱱᱟᱜ ᱢᱮᱭᱟ? ᱵᱮᱴᱟ ᱥᱤᱢᱚᱱ, ᱚᱠᱟ ᱥᱮᱫ ᱵᱤᱱ ᱪᱟᱞᱟᱣ ᱮᱱᱟ? ᱭᱳ! ᱵᱮᱴᱟ! ᱟᱹᱵᱤᱱ ᱵᱟᱵᱮᱱ ᱟᱹᱜᱩ ᱪᱟᱞᱟᱣ ᱞᱮᱱᱟ ᱭᱳ᱾ ᱵᱮᱴᱟ! ᱚᱠᱚᱭ ᱵᱟᱝ ᱠᱟᱱᱟ ᱪᱚ? ᱵᱮᱴᱟ! ᱤᱧᱟᱹᱜ ᱠᱚᱲᱟᱢ ᱨᱮ ᱥᱟᱨ ᱛᱮᱨᱟᱝ ᱠᱟᱱᱟ ᱭᱳ᱾ ᱮ ᱥᱤᱢᱚᱱ ᱵᱮᱴᱟ! ᱱᱚᱣᱟ ᱫᱚ ᱪᱮᱫ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱭᱮᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱭᱮᱱ᱾ ᱚᱠᱟᱨᱮ ᱚᱠᱚᱭ ᱪᱤᱠᱟᱹ ᱠᱮᱫ ᱢᱮᱭᱟ ᱞᱟᱹᱭ ᱢᱮ? ᱚᱠᱚᱭ ᱪᱤᱠᱟᱹ ᱠᱮᱫ ᱢᱮᱭᱟ ᱵᱮᱴᱟ? ᱞᱟᱹᱭ ᱢᱮ᱾ ᱚᱠᱚᱭ ᱪᱤᱠᱟᱹ ᱠᱮᱫ ᱢᱮᱭᱟ? ᱚᱠᱚᱭ ᱵᱟᱝ ᱠᱟᱱᱟ ᱪᱚ ᱵᱟᱵᱟ? ᱚᱱᱟ ᱵᱟᱸᱫᱽ ᱨᱮ ᱫᱚ ᱛᱮᱨᱟᱝ ᱥᱟᱨ ᱛᱮᱠᱚ ᱛᱩᱧ ᱟᱠᱟᱫᱤᱧᱟ ᱵᱟᱵᱟ᱾ ᱥᱤᱢᱚᱱ ᱵᱮᱴᱟ, ᱩᱱᱤ ᱫᱚ ᱟᱹᱰᱤ ᱢᱟᱨᱟᱝ ᱥᱟᱨᱟᱯ ᱧᱩᱨᱟᱭᱟ᱾ ᱩᱱᱤ ᱫᱚ ᱦᱟᱱᱟ ᱯᱩᱨᱤ ᱛᱤᱥ ᱨᱮᱦᱚᱸ, ᱛᱤᱥ ᱨᱮᱦᱚᱸ ᱤᱠᱟᱹ ᱫᱚ ᱵᱟᱭ ᱧᱟᱢᱟ᱾ ᱟᱯᱮ ᱚᱠᱛᱚ ᱫᱚ ᱟᱨ 15 ᱢᱤᱱᱤᱴ ᱵᱟᱹᱠᱤ ᱢᱮᱱᱟᱜᱼᱟ᱾ ᱟᱯᱮ ᱚᱠᱛᱚ ᱫᱚ ᱟᱨ 15 ᱢᱤᱱᱤᱴ ᱵᱟᱹᱠᱤ ᱢᱮᱱᱟᱜᱼᱟ᱾ ᱥᱤᱢᱚᱱ ᱵᱮᱴᱟ! ᱥᱤᱢᱚᱱ ᱵᱮᱴᱟ! ᱥᱤᱢᱚᱱ ᱵᱮᱴᱟ! ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ, ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟ᱾ ᱮ ᱢᱟᱱᱚᱥ ᱟᱭᱳ! ᱡᱟᱦᱟᱸᱭ ᱞᱟᱹᱜᱤᱫ ᱟᱥᱟ ᱟᱥᱨᱟᱭ ᱛᱟᱦᱮᱸ ᱠᱟᱱᱟ, ᱩᱱᱤ ᱦᱚᱸ ᱦᱟᱱᱟ ᱯᱩᱨᱤ ᱛᱮ ᱵᱤᱫᱟᱹᱭ ᱦᱟᱛᱟᱣ ᱠᱮᱜᱼᱟ᱾ ᱵᱟᱵᱟ! ᱭᱳ! ᱟᱹᱵᱤᱱ ᱫᱚ ᱱᱚᱰᱮ ᱢᱮᱱᱟᱜ ᱵᱮᱱ ᱵᱟᱵᱟ ᱭᱳ? ᱤᱧ ᱫᱚ ᱜᱚᱴᱟᱧ ᱯᱟᱸᱡᱟᱭᱮᱫ ᱵᱮᱱᱟ ᱵᱟᱵᱟ᱾ ᱜᱚᱴᱟᱧ ᱯᱟᱸᱡᱟᱭᱮᱫ ᱵᱮᱱᱟ᱾ ᱚᱠᱚᱭ ᱯᱮ ᱦᱚᱦᱚᱭᱮᱫᱼᱟ? ᱚᱠᱚᱭ ᱠᱟᱱᱟ ᱯᱮ ᱟᱹᱵᱤᱱ ᱫᱚ? ᱤᱧᱤᱧ ᱦᱚᱦᱚᱭᱮᱫᱼᱟ ᱵᱟᱵᱟ᱾ ᱤᱧ ᱜᱮ ᱟᱹᱵᱤᱱᱤᱡ ᱡᱟᱱᱟᱢ ᱦᱚᱯᱚᱱ ᱢᱟᱱᱚᱥᱤᱧ ᱦᱚᱦᱚᱭᱮᱫᱼᱟ ᱵᱟᱵᱟ᱾ ᱢᱟᱱᱚᱥᱤᱧ ᱦᱚᱦᱚᱭᱮᱫᱼᱟ᱾ ᱚᱠᱚᱭ ᱢᱟᱱᱚᱥ ᱵᱮᱴᱟ? ᱢᱟᱱᱚᱥ ᱵᱮᱴᱟ, ᱚᱠᱟᱨᱮᱢ ᱛᱟᱦᱮᱸ ᱠᱟᱱᱟ ᱵᱮᱴᱟ? ᱚᱠᱟᱨᱮᱢ ᱛᱟᱦᱮᱸ ᱠᱟᱱᱟ? ᱮ ᱵᱟᱵᱟ, ᱪᱮᱫᱟᱜ ᱤᱧ ᱫᱚ ᱵᱟᱵᱤᱱ ᱧᱮᱞ ᱴᱷᱤᱠᱟᱹ ᱫᱟᱲᱮᱭᱟᱹᱧ ᱠᱟᱱᱟ ᱵᱟᱵᱟ? ᱪᱮᱫᱟᱜ, ᱪᱮᱫ ᱠᱷᱟᱹᱛᱤᱨ ᱵᱟᱵᱤᱱ ᱨᱚᱲᱟᱹᱧ ᱠᱟᱱᱟ? ᱚᱱᱟ ᱠᱟᱛᱷᱟ ᱟᱸᱡᱚᱢ ᱥᱟᱱᱟᱭᱮᱫ ᱢᱮᱭᱟ ᱵᱮᱴᱟ? ᱛᱚᱵᱮ ᱟᱸᱡᱚᱢ ᱢᱮ ᱚᱱᱟ ᱠᱟᱛᱷᱟ᱾ ᱟᱹᱞᱤᱧ ᱫᱚ ᱟᱢ ᱟᱭᱳ ᱛᱟᱹᱞᱤᱧ ᱠᱟᱹᱢᱤ ᱞᱤᱧ ᱪᱟᱞᱟᱣ ᱞᱮᱱ ᱛᱟᱦᱮᱸᱫ᱾ ᱵᱟᱵᱟ᱾ ᱵᱟᱹᱫᱽ ᱠᱷᱚᱱ ᱦᱮᱡ ᱠᱟᱛᱮ ᱫᱟᱜ ᱛᱮᱛᱟᱝ ᱠᱮᱫ ᱞᱤᱧᱟ, ᱫᱟᱜ ᱞᱤᱧ ᱠᱚᱭ ᱞᱮᱫᱮᱭᱟ᱾ ᱫᱟᱜ ᱵᱚᱫᱚᱞ ᱛᱮ ᱞᱚᱞᱚ ᱫᱟᱜ ᱮᱢᱟᱫ ᱞᱤᱧᱟ᱾ ᱚᱱᱟ ᱞᱚᱞᱚ ᱫᱟᱜ ᱵᱮᱱᱟᱣ ᱨᱮ ᱟᱨᱮᱡ ᱟᱬᱜᱚ ᱠᱟᱛᱮ ᱟᱹᱞᱤᱧᱟᱜ ᱢᱮᱫ ᱢᱟᱨᱥᱟᱞ ᱫᱚ ᱤᱬᱤᱡ ᱥᱟᱹᱨᱤ ᱟᱠᱟᱱᱟ᱾ ᱵᱟᱵᱟ! ᱟᱹᱞᱤᱧ ᱠᱷᱚᱱᱟᱜ ᱢᱟ ᱡᱟᱹᱛᱤ ᱵᱟᱹᱦᱩ ᱜᱮ ᱢᱟᱨᱟᱝ ᱛᱟᱵᱟᱭ᱾ ᱵᱟᱝᱟ ᱭᱳ, ᱵᱟᱝᱟ᱾ ᱟᱢ ᱫᱚ ᱚᱱᱠᱟᱱ ᱠᱟᱛᱷᱟ ᱫᱚ ᱢᱚᱴᱮ ᱢᱚᱴᱮ ᱟᱞᱚᱢ ᱞᱟᱹᱭᱟ ᱭᱳ᱾ ᱚᱱᱠᱟᱱ ᱠᱟᱛᱷᱟ ᱫᱚ ᱢᱚᱴᱮ ᱢᱚᱴᱮ ᱟᱞᱚᱢ ᱞᱟᱹᱭᱟ᱾ ᱦᱳᱭ ᱵᱮᱴᱟ, ᱟᱹᱵᱤᱱ ᱢᱟᱲᱮ ᱥᱩᱠ ᱛᱮ ᱛᱟᱦᱮᱱ ᱵᱤᱱ᱾ ᱵᱮᱴᱟ᱾ ᱮ ᱵᱟᱵᱟ, ᱟᱹᱵᱤᱱ ᱥᱟᱶᱛᱮ ᱛᱟᱦᱮᱸ ᱠᱟᱱ ᱩᱱᱤ ᱥᱤᱢᱚᱞ ᱵᱚᱠᱚᱧ ᱫᱚ ᱚᱠᱟᱭᱮᱱᱟ ᱵᱟᱵᱟ? ᱩᱱᱤ ᱥᱤᱢᱚᱞ ᱵᱚᱠᱚᱧ ᱫᱚ ᱚᱠᱟᱭᱮᱱᱟ? ᱞᱟᱹᱭ ᱢᱮ ᱵᱟᱵᱟ, ᱞᱟᱹᱭ ᱢᱮ᱾ ᱩᱱᱤ ᱫᱚ ᱚᱠᱟᱭᱮᱱᱟ? ᱩᱱᱤᱭᱟᱜ ᱪᱮᱫ ᱠᱟᱛᱷᱟᱧ ᱞᱟᱹᱭᱟ? ᱩᱱᱤ ᱟᱹᱞᱤᱧ ᱜᱚᱴᱟ ᱟᱥᱮᱱ ᱟᱥᱮᱱ ᱟᱹᱥᱩᱞ ᱞᱮᱫ ᱞᱤᱧᱟ᱾ ᱵᱟᱵᱟ᱾ ᱢᱮᱱᱠᱷᱟᱱ ᱚᱱᱟ ᱛᱟᱞᱟ ᱵᱤᱨ ᱦᱚᱨ ᱨᱮ ᱫᱟᱜ ᱛᱮᱛᱟᱝ ᱠᱮᱫ ᱞᱤᱧᱟ᱾ ᱟᱹᱞᱤᱧ ᱵᱟᱠᱷᱨᱟ ᱫᱟᱜ ᱟᱹᱜᱩᱭ ᱪᱟᱞᱟᱣ ᱞᱮᱱ ᱛᱟᱦᱮᱸᱫ᱾ ᱵᱟᱵᱟ᱾ ᱚᱠᱟ ᱚᱱᱟ ᱵᱤᱨ ᱫᱟᱨᱮ ᱵᱩᱴᱟᱹ ᱨᱮ ᱫᱩᱲᱩᱵ ᱦᱚᱴᱚ ᱠᱟᱜ ᱞᱤᱧᱟᱭ᱾ ᱟᱡ ᱫᱚ ᱟᱹᱞᱤᱧ ᱵᱟᱠᱷᱨᱟ ᱫᱟᱜ ᱟᱹᱜᱩᱭ ᱪᱟᱞᱟᱣ ᱞᱮᱱᱟ᱾ ᱚᱠᱟ ᱯᱩᱠᱷᱨᱤ ᱥᱮ ᱜᱟᱰᱟ ᱠᱷᱚᱱᱮ ᱟᱹᱜᱩᱭᱮᱫ ᱛᱟᱦᱮᱸᱫ᱾ ᱚᱠᱚᱭ ᱯᱟᱹᱯᱤ ᱥᱤᱠᱟᱹᱨᱤᱭᱟᱹ ᱪᱚ ᱟᱡᱟᱜ ᱛᱮᱨᱟᱝ ᱥᱟᱨ ᱛᱮ ᱩᱱᱤ ᱫᱚ ᱱᱩᱭ ᱱᱚᱰᱮ ᱵᱚᱸᱜᱟ ᱛᱟᱞᱟ ᱟᱠᱟᱱᱟ᱾ ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱱᱤᱨᱟᱹᱭᱟ, ᱦᱚᱲ ᱠᱚ ᱞᱟᱹᱭᱟ ᱪᱟᱸᱫᱚ ᱤᱯᱤᱞ ᱥᱟᱹᱜᱟᱹᱭ ᱱᱤᱨᱟᱹᱭᱟ, ᱢᱟᱭᱟᱢ ᱦᱟᱹᱴᱤᱧ ᱵᱚᱭᱦᱟ ᱥᱟᱹᱜᱟᱹᱭ ᱩᱱᱟᱹᱜ ᱱᱤᱨᱚᱲᱟ, ᱢᱟᱭᱟᱢ ᱦᱟᱹᱴᱤᱧ ᱵᱚᱭᱦᱟ ᱥᱟᱹᱜᱟᱹᱭ ᱩᱱᱟᱹᱜ ᱱᱤᱨᱚᱲᱟ᱾ ᱛᱤᱱ ᱨᱮᱪᱚ ᱪᱮᱫ ᱨᱮᱪᱚᱢ ᱟᱹᱫᱷᱩᱲᱤᱭᱮᱱᱟ, ᱛᱤᱱ ᱨᱮᱪᱚ ᱪᱮᱫ ᱨᱮᱪᱚᱢ ᱟᱹᱫᱷᱩᱲᱤᱭᱮᱱᱟ, ᱨᱟᱹᱜᱤ ᱩᱥᱟᱹᱫ ᱵᱟᱝ ᱵᱩᱜᱤᱭᱟ ᱪᱟ ᱮᱢ ᱡᱟᱹᱨᱤᱠᱟ, ᱨᱟᱹᱜᱤ ᱩᱥᱟᱹᱫ ᱵᱟᱝ ᱵᱩᱜᱤᱭᱟ ᱪᱟ ᱮᱢ ᱡᱟᱹᱨᱤᱠᱟ, ᱨᱟᱹᱜᱤ ᱩᱥᱟᱹᱫ ᱵᱟᱝ ᱵᱩᱜᱤᱭᱟ ᱪᱟ ᱮᱢ ᱡᱟᱹᱨᱤᱠᱟ᱾ ᱨᱚᱲᱮᱭᱟ ᱥᱤᱢᱟᱹᱞ ᱵᱚᱠᱚᱭ, ᱤᱧ ᱵᱟᱰᱟᱭ ᱜᱤᱭᱟᱹᱧ᱾ ᱱᱩᱭ ᱢᱟᱱᱚᱥ ᱫᱟᱫᱟ ᱥᱟᱞᱟᱜ ᱫᱚ ᱢᱚᱴᱮ ᱢᱚᱴᱮ ᱵᱟᱢ ᱨᱚᱲᱟ᱾ ᱪᱮᱫᱟᱜ ᱥᱮ ᱱᱩᱭ ᱢᱟᱱᱚᱥ ᱵᱚᱠᱚᱭ ᱫᱚ ᱟᱹᱰᱤ ᱛᱮᱫ ᱮ ᱵᱟᱹᱲᱤᱡᱟ᱾ ᱟᱨᱮ ᱵᱟᱵᱟ, ᱛᱮᱦᱮᱧ ᱥᱤᱢᱟᱹᱞ ᱵᱚᱠᱚᱭ ᱢᱚᱴᱮ ᱢᱚᱴᱮ ᱵᱟᱭ ᱨᱚᱲ ᱟᱹᱫᱤᱧᱟ᱾ ᱮ ᱵᱮᱴᱟ ᱢᱟᱱᱚᱥ, ᱚᱠᱟᱨᱮ ᱢᱮᱱᱟᱜ ᱢᱮᱭᱟ ᱵᱮᱴᱟ? ᱵᱟᱵᱟ᱾ ᱟᱹᱰᱤ ᱡᱳᱨ ᱫᱟᱜ ᱛᱮᱛᱟᱝ ᱤᱧ ᱠᱟᱱᱟ ᱵᱮᱴᱟ᱾ ᱮ ᱵᱟᱵᱟ᱾ ᱦᱳᱭ ᱵᱮᱴᱟ, ᱟᱹᱰᱤ ᱡᱳᱨ, ᱟᱹᱰᱤ ᱡᱳᱨ ᱫᱟᱜ ᱛᱮᱛᱟᱝ ᱤᱧ ᱠᱟᱱᱟ᱾ ᱠᱚᱲᱟᱢ ᱠᱚ ᱯᱚᱥᱟᱜ ᱞᱮᱠᱟᱧ ᱵᱩᱡᱷᱟᱹᱣᱟ ᱵᱮᱴᱟ᱾ ᱫᱩᱥᱮ ᱫᱩᱥᱮ ᱡᱟᱦᱟᱸ ᱠᱷᱚᱱ ᱜᱮ, ᱡᱟᱦᱟᱸ ᱠᱷᱚᱱ ᱜᱮ ᱫᱟᱜ ᱟᱹᱜᱩᱭ ᱢᱮ ᱵᱮᱴᱟ᱾ ᱫᱟᱜ ᱟᱹᱜᱩᱭ ᱢᱮ ᱫᱩ ᱵᱮᱴᱟ, ᱫᱩ ᱫᱟᱜ ᱟᱹᱜᱩᱭ ᱢᱮ᱾ ᱦᱳᱭ ᱵᱮᱴᱟ᱾ ᱵᱟᱵᱟ, ᱢᱚᱴᱮ ᱢᱚᱴᱮ ᱟᱞᱚᱵᱤᱱ ᱦᱚᱨᱚᱵᱚᱨᱚ ᱵᱟᱵᱟ᱾ ᱦᱳᱭ ᱵᱮᱴᱟ᱾ ᱟᱭᱳ, ᱟᱹᱵᱤᱱ ᱢᱚᱴᱮ ᱢᱚᱴᱮ ᱟᱞᱚᱵᱤᱱ ᱦᱚᱨᱚᱵᱚᱨᱚᱜᱼᱟ᱾ ᱤᱧ ᱱᱤᱛ ᱜᱮ ᱫᱟᱜ ᱟᱹᱜᱩ ᱠᱟᱛᱮᱧ ᱦᱤᱡᱩᱜ ᱠᱟᱱᱟ ᱟᱭᱳ᱾ ᱱᱤᱛ ᱜᱮ ᱫᱟᱜ ᱟᱹᱜᱩ ᱠᱟᱛᱮᱧ ᱦᱤᱡᱩᱜ ᱠᱟᱱᱟ᱾ ᱦᱳᱭ ᱵᱮᱴᱟ᱾ ᱡᱤᱛᱟᱹ! ᱚᱠᱟᱨᱮ ᱢᱮᱱᱟᱢᱟ ᱡᱤᱛᱟᱹ? ᱟᱹᱜᱩ ᱠᱟᱛᱮᱧ ᱦᱮᱡ ᱟᱠᱟᱱᱟ ᱵᱟᱵᱟ, ᱟᱹᱵᱤᱱ ᱞᱟᱹᱜᱤᱫ ᱫᱟᱜ ᱟᱹᱜᱩ ᱠᱟᱛᱮᱧ ᱦᱮᱡ ᱟᱠᱟᱱᱟ᱾ ᱪᱮᱫᱟᱜ ᱵᱟᱢ ᱨᱚᱲ ᱠᱟᱱᱟ ᱭᱳ? ᱪᱮᱫᱟᱜ ᱵᱟᱢ ᱨᱚᱲ ᱠᱟᱱᱟ ᱵᱟᱵᱟ? ᱰᱟᱺᱜᱩᱣᱟᱹ ᱵᱮᱲᱟ ᱨᱮᱢ ᱞᱟᱸᱫᱟ ᱡᱚᱝ ᱠᱷᱟᱱ, ᱵᱟᱯᱞᱟ ᱠᱟᱛᱮ ᱫᱚᱢ ᱯᱟᱠᱩᱢᱯᱟᱜ ᱮᱱᱟ᱾ ᱰᱟᱺᱜᱩᱣᱟᱹ ᱵᱮᱲᱟ ᱨᱮᱢ ᱞᱟᱸᱫᱟ ᱡᱚᱝ ᱠᱷᱟᱱ, ᱵᱟᱯᱞᱟ ᱠᱟᱛᱮ ᱫᱚᱢ ᱯᱟᱠᱩᱢᱯᱟᱜ ᱮᱱᱟ᱾ ᱰᱟᱺᱜᱩᱣᱟᱹ ᱵᱮᱲᱟ ᱨᱮᱢ ᱞᱟᱸᱫᱟ ᱡᱚᱝ ᱠᱷᱟᱱ, ᱵᱟᱯᱞᱟ ᱠᱟᱛᱮ ᱫᱚᱢ ᱯᱟᱠᱩᱢᱯᱟᱜ ᱮᱱᱟ᱾ ᱚ! ᱤᱧ ᱫᱚ ᱢᱤᱫᱴᱟᱝ ᱯᱟᱯᱤ! ᱤᱧ ᱫᱚ ᱢᱤᱫᱴᱟᱝ ᱵᱮᱤᱢᱟᱱ! ᱮ ᱪᱟᱸᱫᱚ ᱵᱚᱸᱜᱟ! ᱤᱧ ᱫᱚ ᱥᱟᱨᱟᱯ ᱜᱤᱰᱤᱭᱟᱹᱧ ᱢᱮ, ᱥᱟᱨᱟᱯ! ᱟᱢ ᱴᱷᱮᱱ ᱵᱟᱨ ᱛᱤ ᱟᱸᱡᱽᱞᱮ ᱠᱟᱛᱮ ᱥᱟᱨᱟᱯ ᱤᱧ ᱠᱷᱚᱡᱚᱜ ᱠᱟᱱᱟ, ᱥᱟᱨᱟᱯ! ᱛᱮᱦᱮᱧ ᱤᱧ ᱞᱮᱠᱟᱱ ᱡᱩᱣᱟᱹᱱ ᱦᱚᱯᱚᱱ ᱛᱟᱦᱮᱱ ᱛᱩᱞᱩᱡ ᱤᱧ ᱨᱤᱱ ᱡᱟᱱᱟᱢ ᱟᱭᱳ ᱡᱟᱱᱟᱢ ᱵᱟᱵᱟ ᱟᱹᱠᱤᱱᱟᱜ ᱡᱤᱣᱤ ᱫᱟᱨᱮ ᱵᱩᱴᱟᱹ ᱨᱮ ᱪᱟᱞᱟᱣ ᱮᱱᱟ᱾ ᱮ ᱥᱟᱱᱟᱢ ᱫᱤᱥᱚᱢ ᱨᱤᱱ ᱵᱚᱭᱦᱟ ᱠᱚ, ᱤᱧ ᱞᱮᱠᱟ ᱫᱚ ᱛᱤᱥ ᱨᱮᱦᱚᱸ ᱢᱚᱴᱮ ᱢᱚᱴᱮ ᱵᱷᱩᱞ ᱟᱞᱚᱯᱮ ᱠᱟᱹᱢᱤᱭᱟ᱾ ᱛᱮᱦᱮᱧ ᱤᱧ ᱢᱤᱫᱴᱟᱝ ᱪᱷᱟᱹᱛᱤᱠ ᱠᱩᱲᱤ ᱵᱟᱯᱞᱟ ᱠᱟᱛᱮ ᱤᱧ ᱨᱤᱱ ᱡᱟᱱᱟᱢ ᱟᱭᱳ ᱡᱟᱱᱟᱢ ᱵᱟᱵᱟᱭ ᱰᱷᱤᱞᱟᱹᱣ ᱠᱮᱫ ᱠᱤᱱᱟ᱾ ᱛᱮᱦᱮᱧ ᱪᱷᱟᱹᱛᱤᱠ ᱠᱩᱲᱤᱭᱟᱜ ᱠᱟᱛᱷᱟ ᱛᱮ ᱪᱟᱞᱟᱣ ᱠᱟᱛᱮ ᱤᱧᱤᱡ ᱢᱤᱫᱴᱟᱝ ᱵᱚᱠᱚ ᱵᱚᱭᱦᱟ ᱡᱩᱨᱤ ᱰᱷᱤᱞᱟᱹᱣ ᱠᱮᱫᱮᱭᱟ᱾ ᱚᱱᱟ ᱠᱷᱟᱹᱛᱤᱨ ᱢᱤᱫᱴᱟᱝ ᱠᱟᱛᱷᱟ ᱜᱤᱧ ᱞᱟᱹᱭᱟ ᱵᱚᱭᱦᱟ, ᱟᱵᱚ ᱥᱟᱱᱛᱟᱲ ᱥᱟᱶᱛᱟ ᱨᱮ ᱥᱟᱱᱛᱟᱲ ᱠᱩᱲᱤ ᱢᱮᱱᱟᱜ ᱠᱚᱜᱮᱭᱟ, ᱩᱱᱠᱩ ᱜᱮᱵᱚᱱ ᱵᱟᱯᱞᱟ ᱢᱟ, ᱩᱱᱠᱩ ᱛᱩᱞᱩᱡ ᱜᱮᱵᱚᱱ ᱥᱚᱝᱥᱟᱨ ᱢᱟ᱾ ᱪᱷᱟᱹᱛᱤᱠ ᱠᱩᱲᱤ ᱛᱩᱞᱩᱡ ᱫᱚ ᱛᱤᱥ ᱨᱮᱦᱚᱸ ᱢᱚᱴᱮ ᱢᱚᱴᱮ ᱥᱚᱝᱥᱟᱨ ᱫᱚ ᱵᱟᱭ ᱜᱟᱱᱚᱜᱼᱟ᱾ ᱚᱱᱟ ᱛᱮᱜᱮᱧ ᱞᱟᱹᱭᱟ ᱵᱚᱭᱦᱟ ᱢᱤᱫᱴᱟᱝ ᱠᱟᱛᱷᱟ, ᱰᱟᱺᱜᱩᱣᱟᱹ ᱨᱮᱫᱚ ᱠᱷᱟ ᱠᱷᱟ, ᱵᱟᱯᱞᱟ ᱠᱟᱛᱮ ᱫᱚ ᱯᱷᱟᱹᱠᱩ ᱯᱷᱟ᱾ ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ, ᱦᱟᱦᱟᱲᱟ ᱜᱮ ᱢᱟᱹᱱᱢᱤ ᱡᱚᱱᱚᱢ, ᱦᱟᱦᱟᱲᱟ ᱜᱮ ᱥᱤᱨᱡᱚᱱ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱜᱼᱟ᱾ ᱦᱚᱭ ᱡᱤᱣᱤ ᱦᱟᱥᱟ ᱦᱚᱲᱢᱚ ᱦᱟᱥᱟ ᱨᱮ ᱢᱮᱥᱟᱜᱼᱟ᱾ ᱰᱟᱺᱜᱩᱣᱟᱹ ᱵᱮᱲᱟ ᱨᱮᱢ ᱞᱟᱸᱫᱟᱭᱟ ᱠᱷᱟ ᱠᱷᱟ, ᱵᱟᱯᱞᱟ ᱠᱟᱛᱮ ᱫᱚᱢ ᱛᱟᱦᱮᱸᱭᱮᱱ ᱯᱷᱟᱹᱠᱩ ᱯᱷᱟ᱾ ᱰᱟᱺᱜᱩᱣᱟᱹ ᱨᱮᱫᱚᱢ ᱞᱟᱸᱫᱟ ᱡᱚᱝ ᱠᱟᱱ ᱠᱷᱟ ᱠᱷᱟ, ᱵᱟᱯᱞᱟ ᱠᱟᱛᱮ ᱫᱚᱢ ᱛᱟᱦᱮᱸᱭᱮᱱᱟ ᱯᱷᱟᱹᱠᱩ ᱯᱷᱟ᱾